ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ᱾ ᱮ ᱵᱷᱩᱣᱟᱹᱫᱟ᱾ ᱴᱟᱠᱩᱨᱩ ᱴᱟᱠᱩᱨᱩ ᱴᱟᱠᱩᱨᱩ᱾ ᱵᱷᱩᱣᱟᱹᱫᱟ᱾ ᱰᱟᱝᱜᱤ ᱰᱟᱝᱜᱤ ᱰᱟᱝᱜᱤ᱾ ᱮ ᱵᱷᱩᱣᱟᱹᱫᱟ᱾ ᱭᱟ, ᱚᱠᱚᱭᱮᱢ ᱦᱚᱦᱚᱭᱟ ᱵᱟᱹᱵᱩ? ᱭᱟ, ᱵᱷᱩᱣᱟᱹᱫᱟ᱾ ᱚ᱾ ᱭᱟ, ᱯᱟᱨᱠᱚᱢ ᱫᱤᱯᱤᱞ ᱟᱛᱮᱢ ᱫᱟᱬᱟᱱ ᱠᱟᱱ ᱫᱚ ᱵᱮᱯᱟᱨ ᱪᱮᱫ? ᱞᱟᱜᱟ ᱠᱮᱫ ᱢᱮᱭᱟ ᱠᱚ ᱥᱮ ᱚᱲᱟᱜ ᱠᱚᱨᱮ ᱵᱟᱹᱦᱩ ᱛᱟᱠᱚ? ᱵᱟᱝᱟ, ᱵᱟᱝᱟ, ᱵᱟᱠᱚ ᱞᱟᱜᱟ ᱠᱟᱹᱫᱤᱧᱟ᱾ ᱟᱫᱚ? ᱵᱩᱡᱷᱟᱹᱣ ᱵᱷᱩᱣᱟᱹᱫᱟ᱾ ᱦᱮᱸ᱾ ᱭᱟ, ᱱᱚᱜᱼᱚ ᱱᱟ ᱯᱟᱨᱠᱚᱢ ᱚᱠᱟ ᱞᱮᱠᱟᱢ ᱧᱮᱞᱮᱜᱼᱟ ᱢᱟᱥᱮ? ᱭᱟ, ᱯᱟᱨᱠᱚᱢ ᱫᱚ ᱚᱠᱟ ᱞᱮᱠᱟᱢ ᱧᱮᱞᱟ? ᱯᱟᱨᱠᱚᱢ ᱫᱚ ᱯᱟᱨᱠᱚᱢ ᱞᱮᱠᱟ ᱧᱮᱞᱚᱜᱼᱟ᱾ ᱯᱟᱨᱠᱚᱢ ᱫᱚ ᱯᱟᱨᱠᱚᱢ ᱞᱮᱠᱟ ᱵᱟ? ᱦᱳᱭ᱾ ᱢᱟᱱᱮ ᱟᱢ ᱟᱹᱰᱤ ᱜᱟᱱ ᱪᱤᱱᱛᱟᱹ ᱨᱮᱢ ᱯᱟᱲᱟᱣ ᱟᱠᱟᱱᱟ, ᱵᱟᱹᱦᱩ ᱛᱟᱠᱚ ᱠᱚ ᱞᱟᱜᱟ ᱠᱤᱫᱤᱧᱟ ᱯᱟᱞᱮ᱾ ᱭᱟ, ᱦᱳᱭ, ᱟᱢ ᱫᱚ ᱟᱫᱚ ᱯᱟᱨᱠᱚᱢ ᱫᱤᱯᱤᱞ ᱟᱛᱮ ᱫᱚ ᱚᱠᱚᱭ ᱠᱚ ᱫᱟᱬᱟᱱᱟ? ᱤᱧ ᱞᱟᱹᱭ ᱯᱟᱞᱮ ᱪᱮᱫ ᱠᱚᱢ ᱵᱟᱝ ᱠᱩᱥᱤᱜ ᱠᱟᱱᱛᱮ ᱵᱟᱹᱦᱩ ᱛᱟᱠᱚ ᱞᱟᱜᱟ᱾ ᱠᱟᱛᱷᱟ ᱦᱩᱭᱩᱜ ᱠᱟᱱᱟ, ᱵᱩᱡᱷᱟᱹᱣ᱾ ᱦᱮᱸ᱾ ᱤᱧ ᱢᱟ ᱡᱟᱹᱥᱛᱤ ᱵᱟᱹᱧ ᱛᱟᱦᱮᱸ ᱵᱟᱲᱟᱜᱼᱟ ᱱᱚᱛᱮ ᱨᱮ᱾ ᱦᱳᱭ᱾ ᱛᱟᱞᱟᱨᱮ ᱢᱚᱬᱮ ᱛᱩᱨᱩᱭ ᱪᱟᱸᱫᱚ ᱦᱟᱸᱜ ᱵᱟᱯᱮ ᱧᱮᱞ ᱵᱟᱲᱟ ᱠᱟᱹᱫᱤᱧᱟ᱾ ᱦᱳᱭ, ᱚᱱᱟᱛᱤᱧ ᱠᱩᱞᱤ ᱟᱫᱚ ᱵᱟᱦᱨᱮ ᱥᱮᱫ ᱨᱮᱜᱤᱧ ᱛᱟᱦᱮᱸ ᱵᱟᱲᱟᱜᱼᱟ, ᱵᱩᱡᱷᱟᱹᱣ᱾ ᱦᱳᱭ, ᱚᱱᱟᱛᱮ ᱯᱟᱞᱮ ᱠᱚ ᱮᱜᱮᱨ ᱠᱟᱜ ᱢᱮ ᱠᱷᱟᱱ᱾ ᱚᱱᱠᱟ ᱠᱟᱛᱷᱟ ᱫᱚ ᱵᱟᱝᱟ᱾ ᱟᱫᱚ? ᱟᱫᱚ ᱯᱩᱭᱥᱟᱹ ᱠᱚ ᱡᱟᱦᱟᱸ ᱜᱤᱧ ᱟᱹᱜᱩ ᱵᱟᱲᱟ ᱞᱮᱫᱼᱟ, ᱵᱩᱡᱷᱟᱹᱣ᱾ ᱦᱮᱸ᱾ ᱟᱫᱚ ᱭᱟ, ᱢᱤᱫᱴᱮᱡ ᱜᱤᱛᱤᱡᱟᱜ ᱞᱮ ᱠᱤᱨᱤᱧ ᱠᱮᱜᱼᱟ ᱭᱟ᱾ ᱜᱤᱛᱤᱡᱟᱜ ᱯᱮ ᱠᱤᱨᱤᱧ ᱠᱮᱜᱼᱟ? ᱭᱟ, ᱚᱱᱟ ᱤᱭᱟᱹ ᱠᱚ ᱢᱮᱛᱟᱜ ᱫᱚ, ᱯᱚᱞᱚᱝ ᱠᱚ, ᱯᱚᱞᱚᱝ ᱠᱚ᱾ ᱟᱪᱪᱷᱟ, ᱟᱪᱪᱷᱟ, ᱟᱪᱪᱷᱟ᱾ ᱠᱤᱥᱟᱹᱬ ᱦᱚᱲ ᱠᱚ, ᱦᱳᱭ, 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 ᱦᱳᱭ᱾ ᱚᱱᱠᱟᱱᱟᱜ ᱠᱤᱨᱤᱧ ᱠᱮᱜᱼᱟ ᱯᱮ, ᱱᱟᱯᱟᱭᱮᱱᱟ ᱟᱫᱚ ᱚᱱᱟ ᱫᱚ᱾ ᱦᱳᱭ, ᱚᱱᱟ ᱟᱫᱚ ᱢᱮᱛᱟᱜ ᱫᱚ ᱯᱟᱨᱠᱚᱢᱮᱢ ᱫᱤᱯᱤᱞᱟ ᱟᱫᱚ᱾ ᱵᱟᱝᱟ᱾ ᱟᱫᱚ? ᱚᱱᱟ ᱞᱮ ᱠᱤᱨᱤᱧ ᱠᱮᱫ ᱠᱷᱟᱱ, ᱦᱮᱸ᱾ ᱱᱚᱣᱟ ᱯᱟᱨᱠᱚᱢ ᱵᱟᱹᱨᱜᱤᱞ ᱮᱱᱟ᱾ ᱵᱩᱡᱷᱟᱹᱣ? ᱵᱟᱹᱨᱜᱤᱞ ᱮᱱᱟ᱾ ᱯᱟᱨᱠᱚᱢ ᱵᱟᱹᱨᱜᱤᱞ ᱮᱱᱟ, ᱟᱫᱚ ᱤᱧᱤᱧ ᱞᱟᱹᱭᱟ, ᱵᱷᱩᱣᱟᱹᱫᱟ, ᱢᱟᱲᱟᱝ ᱦᱤᱞᱳᱜ ᱤᱧ ᱦᱮᱡ ᱞᱮᱱᱟ᱾ ᱦᱮᱸ᱾ ᱯᱟᱨᱠᱚᱢ ᱠᱚ ᱵᱟᱹᱧ ᱧᱮᱞ ᱠᱟᱜ ᱛᱟᱢᱟ ᱡᱚᱠᱷᱚᱱ᱾ ᱦᱚᱸ᱾ ᱟᱫᱚ ᱛᱤᱱᱟᱹᱜ ᱮᱢ ᱦᱟᱨᱠᱮᱛᱚᱜ ᱠᱟᱱᱟ, ᱦᱟᱲᱟᱢ ᱦᱚᱸᱢ ᱦᱟᱲᱟᱢ ᱤᱫᱤᱭᱮᱱᱟ᱾ ᱚ, ᱯᱟᱨᱠᱚᱢᱮᱢ ᱟᱹᱜᱩ ᱦᱚᱴᱚ ᱟᱹᱜᱩ ᱦᱚᱴᱚᱣᱟᱢ ᱠᱟᱹᱱᱟᱹᱧ᱾ ᱚ᱾ ᱱᱟᱯᱟᱭ ᱮᱱᱟ᱾ ᱱᱟᱯᱟᱭ᱾ ᱦᱳᱭ, ᱦᱟᱲᱟᱢ ᱦᱚᱲ ᱢᱟᱥᱮ ᱚᱠᱟᱨᱮᱢ ᱧᱟᱢ, ᱢᱟ ᱠᱩᱥᱤᱭᱮᱱᱟ, ᱢᱟ, ᱠᱩᱥᱤᱭᱮᱱᱟ᱾ ᱦᱳᱭ, ᱦᱳᱭ᱾ ᱴᱷᱤᱠ, ᱱᱚᱝᱠᱟ ᱜᱮ ᱩᱭᱦᱟᱹᱨ ᱵᱟᱲᱟᱧ ᱠᱷᱟᱱ ᱯᱮ ᱟᱯᱮ ᱠᱚᱲᱟ ᱜᱤᱫᱽᱨᱟᱹ ᱠᱚ, ᱢᱟᱱᱮ ᱦᱟᱲᱟᱢ ᱡᱚᱱᱢᱚ ᱨᱮ ᱠᱟᱹᱴᱤᱡ ᱥᱩᱠ ᱤᱧ ᱵᱩᱡᱷᱟᱹᱣᱟ ᱡᱤᱣᱤ ᱨᱮ᱾ ᱦᱳᱭ᱾ ᱟᱫᱚ ᱵᱷᱩᱣᱟᱹᱫᱟ ᱱᱟᱯᱟᱭ ᱜᱮ, ᱟᱫᱚ ᱜᱤᱛᱤᱡ ᱢᱮ ᱦᱟᱸᱜ, ᱵᱩᱡᱷᱟᱹᱣ᱾ ᱦᱳᱭ, ᱟᱫᱚ ᱜᱤᱛᱤᱡ ᱵᱷᱩᱣᱟᱹᱫᱟ, ᱤᱭᱟᱹ, 20 ᱴᱟᱠᱟ ᱜᱟᱱᱮᱢ ᱮᱢ ᱠᱚᱜᱼᱟ᱾ ᱭᱟ, ᱯᱩᱭᱥᱟᱹ ᱢᱟ ᱛᱚ᱾ ᱟᱫᱚ ᱱᱚᱣᱟ ᱫᱚ, ᱱᱚᱣᱟ ᱫᱟᱢ ᱫᱚ ᱵᱟᱝᱟ᱾ ᱢᱟᱱᱮ ᱚᱱᱟ ᱫᱚ ᱢᱤᱫᱴᱮᱡ ᱟᱹᱜᱩᱣᱟᱜ ᱢᱤᱭᱟᱹᱧ ᱚᱱᱟ ᱠᱩᱥᱤ ᱛᱮ᱾ ᱚ, ᱭᱟ, ᱤᱧ ᱞᱟᱹᱭᱟ ᱯᱟᱞᱮ ᱫᱟᱭᱟ ᱜᱮᱢ ᱧᱮᱞ ᱠᱤᱫᱤᱧ ᱛᱮᱢ ᱟᱹᱜᱩ ᱦᱚᱴᱚᱣᱟᱹᱧ ᱠᱟᱱᱟ᱾ ᱫᱟᱭᱟ ᱫᱚ ᱫᱟᱭᱟ ᱜᱮ, 20 ᱴᱟᱠᱟ ᱫᱚ ᱪᱮᱫ ᱦᱚᱸ ᱵᱟᱝ ᱠᱟᱱᱟ, ᱡᱮᱛᱮ ᱵᱮᱲᱟ ᱟᱢᱟᱜ ᱦᱟᱺᱰᱤ ᱧᱩ ᱞᱟᱹᱜᱤᱫ ᱮᱢ ᱠᱷᱚᱡᱚᱜ ᱠᱟᱱᱟ᱾ ᱤᱭᱟᱹ ᱢᱟ, ᱤᱭᱟᱹ, ᱯᱚᱠᱮᱴ ᱱᱚᱣᱟ ᱟᱱᱰᱟᱨ ᱯᱮᱱᱴ ᱨᱮᱜᱤᱧ ᱫᱚᱦᱚ ᱞᱮᱜᱼᱟ, ᱯᱚᱠᱮᱴ ᱨᱮᱫᱚ ᱵᱟᱹᱱᱩᱜ ᱟᱹᱱᱤᱡ, ᱵᱟᱹᱱᱩᱜᱼᱟ? ᱠᱷᱟᱹᱞᱤ ᱞᱤᱧ ᱦᱟᱛᱟᱣ ᱵᱟᱲᱟᱜ ᱠᱟᱱᱟ᱾ ᱦᱮᱸ᱾ ᱟᱪᱪᱷᱟ, ᱴᱷᱤᱠ ᱜᱮᱭᱟ, ᱚᱠᱟ ᱨᱮᱪᱚᱧ ᱫᱚᱦᱚ ᱩᱪᱟᱹᱲ ᱟᱠᱟᱫ, ᱪᱚ ᱱᱟᱦᱟᱜ ᱤᱧ ᱧᱟᱢᱟᱢ ᱠᱟᱱᱟ, ᱪᱚ᱾ ᱦᱚᱸ, ᱦᱚᱸ, ᱴᱷᱤᱠ ᱜᱮᱭᱟ, ᱦᱚᱸ, ᱯᱟᱠᱷᱟ ᱠᱚᱨᱮ ᱯᱟᱞᱮ᱾ ᱦᱚᱸ, ᱯᱟᱠᱷᱟ ᱠᱚᱨᱮ᱾ ᱦᱚᱸ, ᱴᱷᱤᱠ ᱜᱮᱭᱟ, ᱚᱱᱟ ᱢᱟ ᱦᱚᱸ, ᱢᱤᱫ ᱫᱷᱟᱣ᱾ ᱫᱮᱞᱟ, ᱫᱮᱞᱟ, ᱫᱮᱞᱟ᱾ ᱟᱹᱰᱤ ᱟᱢ ᱠᱩᱥᱤ ᱦᱚᱪᱚ ᱠᱤᱫᱤᱧᱟ᱾ ᱮ ᱜᱚᱲᱚᱢ, ᱜᱚᱲᱚᱢᱮᱭᱟ᱾ ᱚᱠᱚᱭ? ᱚᱲᱟᱜ ᱨᱮᱫᱚ ᱢᱮᱱᱟᱢᱟ ᱥᱮ ᱵᱟᱝᱟ? ᱦᱚᱸ, ᱦᱚᱸ, ᱢᱮᱱᱟᱹᱧ ᱜᱮᱭᱟ᱾ ᱚᱠᱚᱭ ᱫᱮᱞᱟ ᱱᱚᱛᱮ ᱦᱤᱡᱩᱜ ᱯᱮ᱾ ᱭᱟ, ᱜᱚᱲᱚᱢ, ᱵᱟᱢ ᱴᱷᱤᱠᱟᱹᱧ ᱠᱟᱱᱟ? ᱮ ᱭᱟ ᱢᱟ, ᱟᱢ ᱜᱮ ᱵᱟ? ᱟᱫᱚ ᱛᱮᱦᱮᱧ ᱩᱛᱟᱹᱨ ᱟᱞᱮ ᱥᱮᱱ ᱵᱟᱢ ᱦᱤᱡᱩᱜ ᱠᱟᱱ ᱫᱚ? ᱮ ᱜᱚᱲᱚᱢᱮᱭᱟ, ᱵᱤᱱ ᱨᱚᱲ ᱛᱮᱢ ᱨᱤᱡᱷᱟᱹᱣᱟ ᱢᱚᱱᱮ᱾ ᱦᱟᱯᱮ ᱥᱮ ᱜᱚᱲᱚᱢ ᱠᱷᱟᱹᱞᱤ ᱟᱢ᱾ ᱜᱚᱲᱚᱢᱮᱭᱟ, ᱵᱤᱱ ᱨᱚᱲ ᱛᱮᱢ ᱨᱤᱡᱷᱟᱹᱣᱟ ᱢᱚᱱᱮ᱾ ᱭᱟ, ᱪᱮᱫ ᱤᱧ ᱞᱟᱹᱭᱟ? ᱦᱮᱸ᱾ ᱦᱮᱸ? ᱪᱮᱫ ᱮᱢ ᱞᱟᱹᱭᱟ? ᱪᱮᱫ ᱤᱧ ᱞᱟᱹᱭᱟ? ᱪᱮᱫ ᱚᱱᱠᱟ ᱫᱚᱢ ᱠᱚᱭᱚᱜ ᱤᱧ ᱠᱟᱱᱟ ᱭᱟ ᱜᱚᱲᱚᱢ? ᱦᱮᱸ? ᱪᱮᱫ ᱚᱱᱠᱟ ᱫᱚᱢ ᱠᱚᱭᱚᱜ ᱤᱧ ᱠᱟᱱᱟ? ᱜᱚᱲᱚᱢ ᱢᱮᱭᱟ ᱵᱟᱹᱧ ᱧᱮᱞ ᱟᱠᱟᱫ᱾ ᱭᱟ, ᱩᱱᱤ ᱪᱮᱫ ᱮᱢ ᱞᱟᱹᱭᱟ? ᱩᱱᱤ ᱵᱟᱦᱨᱮ ᱫᱤᱥᱚᱢ ᱠᱟᱹᱢᱤ ᱩᱴᱷᱟᱹᱣ ᱮᱱᱟᱭ᱾ ᱚᱱᱟ ᱯᱷᱳᱱ ᱮ ᱫᱚᱦᱚ ᱦᱚᱴᱚ ᱠᱟᱜ ᱡᱮ ᱠᱷᱟᱹᱞᱤ ᱵᱷᱤᱰᱤᱭᱳ ᱠᱚᱞᱤᱝ ᱛᱮᱞᱤᱧ ᱠᱟᱛᱷᱟᱜ ᱠᱟᱱᱟ, ᱤᱱᱟᱹᱜᱮ᱾ ᱵᱷᱤᱰᱤᱭᱳ ᱠᱚᱞᱤᱝ ᱛᱮ? ᱟᱫᱚ ᱱᱚᱣᱟ ᱨᱮᱦᱚᱸ ᱩᱱᱟᱹᱜ ᱢᱟ ᱪᱮᱫ ᱦᱚᱸ ᱵᱟᱹᱧ ᱵᱟᱲᱟᱭᱟ᱾ ᱟᱪᱪᱷᱟ᱾ ᱠᱷᱟᱹᱞᱤ ᱚᱱᱟ ᱤᱭᱩᱴᱩᱵᱽ ᱧᱮᱞ ᱛᱮᱧ ᱵᱟᱲᱟᱭ ᱠᱟᱜᱼᱟ᱾ ᱟᱪᱪᱷᱟ, ᱜᱚᱲᱚᱢ᱾ ᱦᱮᱸ᱾ ᱭᱟ, ᱪᱮᱫ ᱤᱧ ᱞᱟᱹᱭᱟ? ᱭᱟ, ᱟᱹᱰᱤ ᱡᱳᱨᱮᱢ ᱠᱚᱭᱚᱜ ᱤᱧ ᱠᱟᱱ ᱫᱚ, ᱦᱮᱸ? ᱭᱟ, ᱱᱚᱣᱟ ᱛᱤᱥ ᱫᱤᱱᱟᱜ ᱢᱟᱨᱮ ᱥᱟᱹᱲᱤ ᱮᱢ ᱵᱟᱸᱫᱮ ᱠᱟᱜᱼᱟ? ᱦᱮᱸ? ᱭᱟ, ᱜᱚᱲᱚᱢ, ᱪᱮᱫ ᱮᱢ ᱞᱟᱹᱭᱟ ᱢᱟᱥᱮ? ᱦᱮᱸ᱾ ᱱᱚᱜᱼᱚ ᱱᱚᱝᱠᱟᱱᱟᱜ ᱜᱮᱠᱚ ᱦᱟᱛᱟᱣᱟᱹᱧ ᱠᱟᱱ ᱫᱚ, ᱟᱫᱚ ᱵᱟᱝᱟ, ᱛᱤᱥ ᱫᱤᱱᱟᱜ ᱦᱩᱭᱱᱟ? ᱛᱤᱱᱟᱹᱜ ᱫᱤᱱ ᱦᱩᱭᱱᱟ? ᱛᱤᱱᱟᱹᱜ ᱫᱤᱱ ᱨᱮᱱᱟᱜ ᱠᱟᱱᱟ? 1 ᱥᱮᱨᱢᱟ ᱜᱟᱱ ᱦᱩᱭᱩᱜ ᱠᱟᱱᱟ᱾ 1 ᱥᱮᱨᱢᱟ ᱜᱟᱱ ᱱᱤᱭᱟᱹ ᱜᱮᱢ ᱦᱚᱨᱚᱜ? ᱱᱤᱭᱟᱹ ᱜᱮ, ᱟᱫᱚ ᱵᱟᱢ ᱡᱩᱴᱟᱹᱣᱟᱢ ᱠᱟᱱ ᱵᱚᱫᱚᱞ ᱯᱷᱚᱫᱚᱞ ᱵᱟᱝ? ᱭᱟ, ᱵᱚᱫᱚᱞ ᱫᱚ ᱵᱚᱫᱚᱞ ᱱᱤᱝᱠᱟᱹᱱᱟᱜ ᱜᱮ, ᱟᱨᱦᱚᱸ ᱢᱤᱫᱴᱤᱡ᱾ ᱜᱚᱲᱚᱢ, ᱱᱚᱣᱟ ᱧᱮᱞ ᱢᱮᱥᱮ ᱚᱠᱟ ᱞᱮᱠᱟ᱾ ᱛᱤᱱ ᱪᱚᱨᱚᱠ ᱡᱤᱞᱤᱠ ᱥᱟᱹᱲᱤ᱾ ᱡᱤᱯᱤᱨ ᱥᱟᱹᱲᱤ ᱧᱮᱞ ᱢᱮ᱾ ᱭᱟ, ᱜᱚᱲᱚᱢ, ᱱᱚᱣᱟ ᱫᱚ ᱚᱠᱚᱭ ᱞᱟᱹᱜᱤᱫ? ᱚᱠᱚᱭ ᱞᱟᱹᱜᱤᱫ? ᱦᱮᱸ? ᱟᱢ ᱞᱟᱹᱜᱤᱫ᱾ ᱤᱧ ᱞᱟᱹᱜᱤᱫ? ᱤᱧ ᱱᱚᱣᱟ? ᱩᱦᱩ, ᱤᱧ ᱟᱹᱰᱤ ᱪᱚᱨᱚᱠ ᱧᱮᱞᱚᱜ ᱠᱟᱱ ᱱᱚᱣᱟ ᱥᱮ᱾ ᱮ ᱜᱚ, ᱛᱤᱱᱟᱹᱜ ᱛᱮᱢ ᱟᱹᱜᱩ ᱟᱹᱫᱤᱧᱟ? ᱛᱤᱱᱟᱹᱜ ᱛᱮ? ᱦᱮᱸ? ᱭᱟ, ᱛᱤᱱᱟᱹᱜ ᱛᱮᱫᱚ ᱟᱞᱚᱢ ᱞᱟᱹᱭᱟ, ᱢᱟᱱᱮ ᱱᱚᱣᱟ ᱫᱚ ᱟᱢ ᱫᱚ ᱯᱷᱤᱨᱤ ᱛᱤᱧ ᱮᱢᱟᱫ ᱢᱮᱭᱟ᱾ ᱯᱷᱤᱨᱤ ᱛᱮ ᱯᱩᱭᱥᱟᱹ ᱢᱤᱫᱴᱤᱡ ᱦᱚᱸ ᱵᱟᱢ ᱦᱟᱛᱟᱣᱟ? ᱭᱟ, ᱯᱩᱭᱥᱟᱹ ᱫᱚ ᱚᱠᱟ ᱞᱮᱠᱟ, ᱢᱟᱱᱮ ᱢᱤᱫᱴᱟᱝ ᱠᱟᱛᱷᱟᱧ ᱞᱟᱹᱭᱟᱢᱟ᱾ ᱟᱞᱮ ᱴᱷᱮᱡ ᱫᱚ ᱥᱟᱹᱲᱤ ᱫᱚ ᱚᱵᱷᱟᱵᱽ ᱵᱟᱝᱟ, ᱵᱩᱡᱷᱟᱹᱣ? ᱦᱮᱸ, ᱦᱮᱸ᱾ ᱵᱩᱡᱷᱟᱹᱣ? ᱟᱪᱪᱷᱟ᱾ ᱱᱮᱜᱼᱮ ᱱᱤᱭᱟᱹ ᱜᱮ ᱱᱮᱜᱼᱮ ᱛᱤᱱᱟᱹᱜ ᱫᱤᱱ ᱞᱟᱦᱟ ᱨᱮᱜᱮ, ᱦᱮᱸ᱾ ᱛᱚ ᱵᱟᱨᱭᱟ ᱯᱮᱭᱟ ᱥᱟᱹᱲᱤ ᱚᱲᱟᱜ ᱛᱤᱧ ᱟᱹᱜᱩ ᱠᱮᱜᱼᱟ, ᱵᱩᱡᱷᱟᱹᱣ? ᱟᱪᱪᱷᱟ᱾ ᱟᱨ ᱡᱟᱦᱟᱸ ᱚᱲᱟᱜ ᱨᱮ ᱛᱟᱦᱮᱸ ᱠᱟᱱᱟ, ᱚᱱᱟ ᱢᱟᱠᱚ ᱵᱟᱹᱨᱜᱤᱞ ᱠᱮᱫ᱾ ᱟᱫᱚ ᱜᱚᱲᱚᱢ ᱠᱟᱛᱷᱟᱧ ᱩᱭᱦᱟᱹᱨ᱾ ᱚᱦᱚ᱾ ᱟᱯᱮ ᱜᱚᱲᱚᱢ ᱴᱷᱮᱱᱤᱧ ᱪᱟᱞᱟᱣ ᱞᱮᱱ ᱜᱮ, ᱵᱩᱡᱷᱟᱹᱣ? ᱵᱤᱱ ᱨᱚᱲ ᱛᱮᱢ ᱨᱤᱡᱷᱟᱹᱣᱟ᱾ ᱨᱤᱡᱷᱟᱹᱣᱟ ᱢᱚᱱᱮ, ᱵᱩᱡᱷᱟᱹᱣ? ᱦᱮᱸ ᱜᱚᱲᱚᱢ, 30 ᱴᱟᱠᱟ ᱜᱟᱱ ᱦᱮᱱᱟᱜ᱾ 30 ᱴᱟᱠᱟ ᱜᱟᱱ᱾ ᱦᱮᱸ? ᱱᱚᱣᱟ ᱥᱟᱹᱲᱤ ᱡᱚᱠᱷᱚᱱ 30 ᱴᱟᱠᱟ ᱢᱟᱱᱮ ᱫᱟᱢ ᱫᱚ ᱵᱟᱝᱟ, ᱢᱤᱫᱴᱮᱱ ᱠᱩᱥᱤ ᱛᱮ᱾ ᱦᱳᱭ᱾ ᱦᱚᱨ ᱛᱤᱧ ᱦᱮᱡ ᱟᱠᱟᱱᱟ ᱠᱟᱹᱴᱤᱡ᱾ ᱟᱞᱚᱢ ᱪᱤᱱᱛᱟᱹᱜᱼᱟ ᱥᱮ, ᱩᱱᱟᱹᱜ ᱫᱟᱢᱟᱜ ᱥᱟᱹᱲᱤ ᱡᱚᱠᱷᱚᱱ ᱟᱹᱜᱩ ᱦᱚᱨ ᱠᱷᱚᱨᱪᱟ ᱠᱟᱹᱴᱤᱡ᱾ 30 ᱴᱟᱠᱟ, 40 ᱴᱟᱠᱟ ᱜᱟᱱᱤᱧ ᱮᱢᱟ᱾ ᱟᱪᱪᱷᱟ, ᱴᱷᱤᱠ, ᱴᱷᱤᱠ ᱜᱮᱭᱟ, ᱴᱷᱤᱠ ᱜᱮᱭᱟ᱾ ᱟᱹᱜᱩᱣᱟᱢ ᱞᱮᱜᱮ᱾ ᱦᱮᱸ, ᱦᱮᱸ, ᱦᱮᱸ᱾ ᱤᱱᱟᱹ ᱢᱟᱥᱮ᱾ ᱵᱟᱯᱨᱮ, ᱵᱟᱯᱨᱮ, ᱜᱚᱲᱚᱢᱮ ᱠᱩᱥᱤ ᱩᱛᱟᱹᱨ ᱮᱱᱟ, ᱠᱩᱥᱤ ᱩᱛᱟᱹᱨ ᱮᱱᱟᱭ ᱜᱚᱲᱚᱢ᱾ ᱴᱷᱤᱠ ᱜᱮᱭᱟ ᱛᱚᱵᱮ, ᱟᱹᱰᱤ ᱱᱟᱯᱟᱭᱮᱱᱟ, ᱠᱟᱹᱢᱤ ᱪᱷᱤᱸᱰᱟᱹᱣ ᱟᱠᱟᱱᱟ᱾ ᱟᱨ ᱪᱮᱫ ᱡᱤᱱᱤᱥ ᱠᱚ ᱢᱮᱱᱟᱜᱼᱟ, ᱚᱱᱟ ᱠᱚᱧ ᱧᱮᱞᱟ, ᱚᱠᱟ ᱠᱚᱨᱮᱧ ᱥᱮᱞᱤᱝᱟ᱾ ᱴᱷᱤᱠ ᱠᱟᱛᱷᱟ᱾ ᱫᱮ, ᱫᱮ, ᱜᱚᱲᱚᱢ ᱟᱹᱜᱩᱭ ᱢᱮ, ᱱᱚᱛᱮ ᱨᱤᱧ ᱛᱟᱺᱜᱤ ᱠᱟᱜ ᱢᱮᱭᱟ᱾ ᱮ ᱢᱟᱭᱱᱚ ᱦᱤᱞᱤ, ᱢᱟᱭᱱᱚ ᱦᱤᱞᱤ᱾ ᱪᱮᱫ? ᱱᱚᱰᱮᱢ ᱫᱩᱲᱩᱵ ᱟᱠᱟᱱᱟ? ᱦᱳᱭ, ᱫᱩᱲᱩᱵ ᱟᱠᱟᱱᱟᱹᱧ ᱵᱟᱹᱵᱩ᱾ ᱟᱪᱪᱷᱟ, ᱟᱪᱪᱷᱟ, ᱱᱟᱯᱟᱭᱮᱱᱟ, ᱧᱟᱢ ᱠᱮᱫ ᱢᱤᱭᱟᱹᱧ᱾ ᱤᱧ ᱞᱟᱹᱭᱮᱫ ᱟᱹᱧ ᱯᱟᱞᱮ ᱵᱟᱹᱱᱩᱜ ᱢᱮᱭᱟ ᱚᱲᱟᱜ ᱨᱮ᱾ ᱵᱟᱝᱟ, ᱚᱲᱟᱜ ᱨᱮᱜᱮ ᱢᱤᱱᱟᱹᱧᱟ, ᱟᱢ ᱫᱟᱫᱟ ᱜᱤᱧ ᱩᱭᱦᱟᱹᱨ ᱵᱟᱲᱟᱭ ᱠᱟᱱᱟ᱾ ᱚ ᱦᱚᱸ, ᱚᱱᱟ ᱠᱷᱟᱹᱛᱤᱨ ᱱᱚᱝᱠᱟᱢ ᱡᱚᱦᱟᱭ ᱡᱚᱯᱚᱦᱟᱨ ᱠᱟᱱᱟ᱾ ᱟᱪᱪᱷᱟ, ᱟᱪᱪᱷᱟ, ᱱᱟᱯᱟᱭᱮᱱᱟ, ᱱᱟᱯᱟᱭᱮᱱᱟ᱾ ᱟᱫᱚ ᱛᱤᱥᱮ ᱦᱤᱡᱩᱜᱼᱟ ᱤᱧ ᱫᱟᱫᱟ? ᱛᱤᱥ ᱛᱟᱨᱟ ᱦᱤᱡᱩᱜ ᱵᱟᱭ ᱞᱟᱹᱭ ᱦᱚᱴᱚ ᱟᱠᱟᱫᱼᱟ, ᱚᱱᱟᱜᱮ᱾ ᱚᱦᱚ, ᱚᱱᱠᱟ ᱠᱟᱛᱷᱟ ᱵᱟᱝ? ᱦᱳᱭ, ᱯᱷᱳᱱ ᱵᱟᱲᱟ ᱟᱫᱮᱭᱟ, ᱯᱷᱳᱱ ᱦᱚᱸ ᱵᱟᱝ ᱞᱟᱜᱟᱜ ᱠᱟᱱ ᱛᱟᱭᱟ ᱱᱤᱛᱚᱜ ᱫᱚ᱾ ᱦᱤᱡᱩᱜ ᱟᱭ ᱦᱟᱸᱜ, ᱦᱤᱡᱩᱜ ᱟᱭ᱾ ᱟᱫᱚ ᱚᱱᱟ ᱠᱟᱛᱷᱟ ᱜᱮ ᱟᱹᱰᱤ ᱫᱩᱠ ᱨᱮᱱᱟᱜ ᱠᱟᱛᱷᱟ, ᱟᱫᱚ ᱤᱧ ᱫᱟᱫᱟ ᱢᱟ ᱵᱟᱹᱱᱩᱜ ᱮᱭᱟ ᱥᱩᱨ ᱨᱮ᱾ ᱟᱫᱚ ᱥᱟᱹᱲᱤ ᱥᱟᱭᱟ ᱠᱚᱫᱚ ᱦᱟᱸᱜ ᱛᱤᱥ ᱨᱮ ᱠᱤᱨᱤᱧᱟᱜ ᱢᱮ? ᱛᱤᱥ ᱨᱮ ᱟᱡ ᱮ ᱪᱟᱞᱟᱣ ᱞᱮᱱᱟ, ᱩᱱ ᱡᱚᱠᱷᱚᱱ ᱜᱮ ᱠᱤᱨᱤᱧ ᱦᱚᱴᱚ ᱠᱟᱜ ᱛᱟᱦᱮᱸᱫ ᱮ᱾ ᱟᱪᱪᱷᱟ᱾ ᱤᱱᱟᱹ ᱯᱚᱨᱮ ᱢᱟ ᱚᱠᱟᱨᱮᱢ ᱧᱟᱢ ᱯᱩᱭᱥᱟᱹ ᱥᱮ ᱪᱮᱫ ᱛᱮᱢ ᱠᱤᱨᱤᱧ ᱡᱚᱝᱟ? ᱟᱫᱚ ᱫᱟᱫᱟ ᱜᱮ ᱵᱟᱹᱱᱩᱜ ᱮᱭᱟ, ᱟᱫᱚ ᱠᱤᱨᱤᱧ ᱟᱢᱟ? ᱦᱳᱭ, ᱚᱱᱟ ᱠᱟᱛᱷᱟ ᱜᱮ᱾ ᱚᱦᱚ, ᱦᱳᱭ᱾ ᱟᱢ ᱫᱚ ᱪᱮᱫ ᱞᱮᱠᱟᱛᱮ, ᱪᱮᱫ? ᱟᱫᱚ ᱦᱤᱞᱤ, ᱵᱩᱡᱷᱟᱹᱣ ᱥᱮ᱾ ᱟᱫᱚ ᱠᱟᱛᱷᱟ ᱦᱩᱭᱩᱜ ᱠᱟᱱᱟ, ᱪᱮᱫ ᱤᱧ ᱞᱟᱹᱭᱟ? ᱟᱫᱚ ᱟᱹᱰᱤ, ᱢᱟᱱᱮ ᱦᱟᱸᱜ ᱮᱢ ᱨᱟᱹᱥᱠᱟᱹ ᱜᱚᱫᱚᱜ ᱜᱮᱭᱟ, ᱢᱤᱫᱴᱮᱡ ᱡᱤᱱᱤᱥᱤᱧ ᱟᱹᱜᱩ ᱠᱟᱜ ᱢᱮ᱾ ᱪᱮᱫ ᱮᱢ ᱟᱹᱜᱩ ᱠᱟᱜ? ᱢᱟᱲᱟᱝ ᱧᱮᱞ ᱢᱮᱥᱮ, ᱢᱟᱲᱟᱝ ᱧᱮᱞ ᱢᱮ᱾ ᱪᱮᱫ ᱠᱟᱱᱟ ᱱᱚᱣᱟ ᱫᱚ? ᱢᱟᱥᱮ ᱧᱮᱞ ᱢᱮ᱾ ᱱᱚᱣᱟ ᱢᱟ ᱥᱟᱭᱟ ᱠᱟᱱ᱾ ᱦᱳᱭ, ᱵᱮᱥᱟ ᱥᱮ ᱠᱷᱟᱨᱟᱯᱟ ᱧᱮᱞ ᱢᱮ᱾ ᱥᱟᱭᱟ ᱢᱟ ᱵᱮᱥ ᱜᱮ᱾ ᱵᱮᱥ ᱜᱮᱭᱟ ᱥᱮ? ᱦᱳᱭ᱾ ᱟᱫᱚ ᱱᱚᱣᱟ ᱫᱚ ᱧᱟᱛᱟᱢ ᱮᱨᱟ ᱟᱜ ᱠᱟᱱᱟ, ᱵᱩᱡᱷᱟᱹᱣ᱾ ᱟᱫᱚ ᱱᱟᱣᱟᱱᱟᱜ ᱟᱹᱞᱤᱧ ᱢᱟᱞᱤᱧ ᱠᱤᱨᱤᱧ ᱠᱮᱜᱼᱟ᱾ ᱱᱟᱣᱟᱱᱟᱜ ᱞᱤᱧ ᱠᱤᱨᱤᱧ ᱠᱮᱫ ᱠᱷᱟᱱ, ᱧᱟᱛᱟᱢ ᱮᱨᱟ ᱞᱟᱹᱭᱮᱫ ᱱᱚᱣᱟ ᱢᱟᱨᱮᱱᱟᱜ ᱛᱮᱫᱚ ᱚᱱᱟ ᱩᱛᱩ ᱠᱚᱞᱟᱝ ᱟᱬᱜᱚ ᱵᱟᱲᱟᱭᱟ᱾ ᱟᱪᱪᱷᱟ᱾ ᱤᱧ ᱞᱟᱹᱭ, "ᱵᱟᱝᱟ, ᱵᱟᱝᱟ, ᱱᱩᱱ ᱵᱮᱥᱟᱜ ᱛᱮ ᱟᱢ ᱩᱛᱩᱢ ᱟᱬᱜᱚᱭᱟ?" ᱦᱳᱭ, ᱱᱚᱣᱟ ᱵᱮᱥ ᱜᱮ, ᱟᱫᱚ ᱩᱭᱦᱟᱹᱨ ᱧᱟᱢ ᱠᱮᱜᱼᱟ ᱦᱚᱸ, ᱢᱟᱭᱱᱚ ᱦᱤᱞᱤ ᱢᱟ ᱫᱟᱫᱟ ᱢᱟ ᱵᱟᱹᱱᱩᱜ ᱮᱭᱟ ᱚᱲᱟᱜ ᱨᱮ᱾ ᱦᱳᱭ, ᱦᱳᱭ᱾ ᱩᱱᱤ ᱦᱟᱸᱜ ᱥᱟᱹᱲᱤ ᱥᱟᱭᱟ ᱠᱚᱭ ᱧᱟᱢᱮᱜᱼᱟᱭ ᱵᱟᱭ ᱧᱟᱢᱮᱜᱼᱟ, ᱦᱟᱯᱮ ᱱᱤᱭᱟᱹ ᱨᱮᱦᱚᱸᱧ ᱤᱫᱤ ᱦᱚᱴᱚ ᱟᱭ ᱜᱮ᱾ ᱚ ᱦᱚᱸ, ᱟᱹᱰᱤ ᱵᱷᱟᱹᱜᱤ ᱠᱮᱜᱼᱟᱢ ᱵᱟᱹᱵᱩ, ᱤᱧ ᱴᱷᱮᱱ ᱱᱚᱣᱟ ᱞᱩᱜᱽᱲᱤ ᱵᱟᱝ ᱛᱟᱦᱮᱸ ᱠᱟᱱᱟ᱾ ᱦᱳᱭ, ᱦᱳᱭ, ᱦᱳᱭ᱾ ᱟᱫᱚ ᱠᱩᱥᱤ ᱟᱠᱟᱱᱟᱢ? ᱦᱮᱸ, ᱠᱩᱥᱤ ᱟᱠᱟᱱᱟᱹᱧ, ᱠᱩᱥᱤ ᱱᱟᱯᱟᱭ ᱮᱱᱟ᱾ ᱟᱫᱚ ᱦᱤᱞᱤ, 10 ᱴᱟᱠᱟ ᱜᱟᱱ᱾ ᱮᱱ ᱨᱮᱦᱚᱸ ᱯᱮ ᱧᱮᱞ ᱞᱮᱜᱮ, ᱦᱳᱭ᱾ ᱦᱳᱭ, ᱦᱳᱭ, ᱢᱟᱥᱮ, ᱢᱟᱥᱮ᱾ ᱦᱳᱭ, ᱧᱮᱞ ᱜᱚᱫ ᱢᱮ᱾ ᱧᱮᱞ ᱜᱚᱫ ᱢᱮ, ᱱᱚᱣᱟ ᱫᱚ ᱠᱩᱥᱤ ᱛᱮ᱾ ᱱᱚᱣᱟ ᱫᱚ ᱠᱤᱨᱤᱧ ᱟᱹᱠᱷᱨᱤᱧ ᱠᱟᱛᱷᱟ ᱫᱚ ᱵᱟᱝᱟ, ᱱᱚᱣᱟ ᱫᱚ ᱠᱩᱥᱤ ᱛᱮ᱾ 10 ᱴᱟᱠᱟ ᱜᱟᱱ ᱠᱷᱟᱱ ᱜᱮ ᱜᱟᱱᱚᱜᱼᱟ᱾ ᱦᱟᱯᱮ, ᱧᱟᱢᱮᱜᱼᱟᱭ ᱥᱮ ᱵᱟᱝ, ᱤᱧ ᱜᱚᱲᱚᱣᱟᱭᱟ ᱵᱟᱠᱷᱟᱡ᱾ ᱡᱷᱤᱞᱤᱠ ᱡᱷᱤᱯᱤᱨ ᱥᱟᱹᱲᱤ ᱱᱟ᱾ ᱠᱟᱸᱥᱟ ᱛᱤᱧ ᱵᱟᱸᱫᱮᱭᱟ, ᱪᱷᱤᱢᱤᱠ ᱪᱷᱤᱢᱤᱠ ᱤᱧ ᱛᱟᱲᱟᱢᱟ᱾ ᱮ ᱜᱚᱨᱤᱱᱟ, ᱜᱚᱨᱤᱱᱟ, ᱢᱩᱞᱩᱡ ᱢᱟᱪᱷᱟ ᱪᱮᱫ ᱤᱧ ᱞᱟᱸᱫᱟᱭᱟ᱾ ᱮ ᱜᱚᱨᱤᱱᱟ, ᱜᱚᱨᱤᱱᱟ, ᱢᱩᱞᱩᱡ ᱢᱟᱪᱷᱟ ᱪᱮᱫ ᱤᱧ ᱞᱟᱸᱫᱟᱭᱟ᱾ ᱴᱮ, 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 ᱴᱮ᱾ ᱮ ᱜᱚᱲᱚᱢ ᱫᱟ᱾ ᱮᱱᱟ ᱪᱚ ᱥᱟᱹᱲᱤ ᱢᱟ ᱟᱹᱰᱤ ᱪᱚᱨᱚᱠ ᱧᱮᱞᱚᱜ ᱠᱟᱱ ᱛᱟᱢ ᱫᱚ ᱱᱟ᱾ ᱦᱳᱭ ᱱᱟ ᱜᱚᱲᱚᱢ, ᱟᱹᱰᱤ ᱪᱚᱨᱚᱠ ᱧᱮᱞᱚᱜ ᱠᱟᱱ᱾ ᱠᱤᱨᱤᱧ ᱮᱱᱟ, ᱟᱹᱰᱤ ᱫᱟᱢᱤ ᱥᱟᱹᱲᱤ ᱯᱟᱞᱮ ᱯᱟᱥᱮ᱾ ᱫᱟᱢᱤ ᱥᱟᱹᱲᱤ ᱜᱮ ᱦᱳᱭ᱾ ᱫᱟᱢᱤ᱾ ᱛᱤᱱᱟᱹᱜ ᱛᱮᱢ ᱠᱤᱨᱤᱧ ᱠᱮᱜᱼᱟ? ᱮᱱᱟ ᱠᱤᱨᱤᱧ ᱫᱚ ᱵᱟᱝᱟ ᱜᱚᱲᱚᱢ᱾ ᱟᱫᱚ? ᱱᱚᱣᱟ ᱫᱚᱠᱚ ᱮᱢ ᱟᱠᱟᱫᱤᱧᱟ᱾ ᱮᱢ ᱟᱠᱟᱫ ᱢᱮᱭᱟ ᱠᱚ? ᱦᱳᱭ᱾ ᱮᱱᱟ ᱚᱠᱚᱭ ᱮᱢᱟᱫ ᱢᱮᱭᱟ ᱮᱱᱟ? ᱮᱱᱟ ᱜᱚᱲᱚᱢ ᱦᱟᱲᱟᱢᱟᱜ ᱢᱟ ᱵᱟᱲᱟᱭ ᱜᱮᱭᱟ, ᱩᱱᱤ ᱢᱟ ᱵᱟᱦᱨᱮ ᱫᱤᱥᱚᱢᱮ ᱩᱴᱷᱟᱹᱣ ᱮᱱᱟ᱾ ᱟᱫᱚ ᱚᱠᱚᱭ ᱮᱢᱟᱫ ᱢᱮᱭᱟᱭ? ᱮᱱᱟ ᱩᱱᱤ ᱜᱚᱲᱚᱢ᱾ ᱟᱭᱳ ᱵᱟᱵᱟ᱾ ᱟᱫᱚ ᱜᱚᱲᱚᱢ ᱩᱱᱤ ᱵᱟ? ᱟᱫᱚ ᱩᱱᱤ ᱮᱢ ᱟᱠᱟᱫᱤᱧᱟᱭ᱾ ᱛᱤᱱᱟᱹᱜ ᱛᱮ ᱵᱟᱲᱟᱭᱟᱢ? ᱛᱤᱱᱟᱹᱜ ᱛᱮ? ᱚᱱᱟ 30 ᱴᱟᱠᱟ ᱛᱮ᱾ ᱮᱱᱟ 30 ᱴᱟᱠᱟ ᱛᱮ? ᱧᱮᱞ ᱢᱮᱥᱮ ᱛᱤᱱ ᱫᱟᱢᱟᱜ ᱥᱟᱹᱲᱤ᱾ ᱟᱹᱰᱤ ᱪᱚᱨᱚᱠ ᱥᱟᱹᱲᱤ ᱛᱟᱢ ᱫᱚ ᱱᱟ᱾ ᱮᱱᱟ ᱟᱸᱡᱚᱢ ᱥᱮ ᱢᱤᱫᱴᱟᱝ ᱠᱟᱛᱷᱟ᱾ ᱪᱮᱫ ᱠᱟᱛᱷᱟ? ᱮᱱᱟ ᱩᱱᱤ ᱦᱚᱸ ᱢᱤᱫᱴᱟᱝ ᱥᱟᱭᱟ ᱟᱹᱜᱩᱣᱟᱫᱤᱧ ᱛᱟᱦᱮᱸᱫ᱾ ᱟᱨ ᱵᱟᱝᱠᱷᱟᱱ? ᱥᱟᱹᱨᱤ? ᱥᱟᱹᱨᱤ ᱵᱟᱝᱠᱷᱟᱱ 10 ᱴᱟᱠᱟ ᱛᱮ᱾ 10 ᱴᱟᱠᱟ ᱛᱮ? ᱦᱮᱸ, ᱮᱱᱟ ᱛᱮᱦᱮᱧ ᱫᱚ ᱵᱟᱹᱧ ᱦᱚᱨᱚᱜ ᱟᱠᱟᱫ᱾ ᱮᱱᱟ ᱚᱲᱟᱜ ᱨᱤᱧ ᱫᱚᱦᱚ ᱠᱟᱜᱼᱟ ᱱᱟ᱾ ᱚᱲᱟᱜ ᱨᱮᱢ ᱫᱚᱦᱚ ᱠᱟᱜᱼᱟ? ᱦᱳᱭ᱾ ᱮᱱᱟ ᱵᱟᱢ ᱦᱚᱨᱚᱜ ᱞᱮ, ᱧᱮᱞ ᱠᱮᱛᱟᱢᱟᱹᱧ ᱦᱩᱱᱟᱹᱝ᱾ ᱮᱱᱟ ᱵᱟᱹᱧ ᱦᱚᱨᱚᱜ ᱟᱠᱟᱫ᱾ ᱟᱞᱚᱢ ᱤᱭᱟᱹ ᱵᱟᱲᱟᱭᱟ᱾ ᱮᱱᱟ ᱤᱧ ᱢᱟ ᱱᱚᱜᱼᱚᱭ ᱧᱮᱞᱮᱫᱼᱟ ᱛᱤᱱ ᱫᱟᱢ ᱥᱟᱹᱲᱤ ᱮᱢ ᱠᱟᱣᱫᱤᱧᱟ᱾ ᱮᱱᱟ ᱟᱢᱟᱜ ᱫᱚ ᱟᱫᱚ ᱱᱚᱣᱟ ᱨᱮᱱᱟᱜ ᱜᱮ ᱠᱟᱹᱴᱤᱡ ᱮᱱᱟ ᱯᱷᱟᱭᱫᱟ ᱠᱟᱜ ᱤᱧ, ᱩᱴᱷᱟᱹᱣ ᱠᱚᱞᱤᱧ ᱮᱱᱮᱡ ᱵᱟᱲᱟᱜ ᱤᱧ, ᱠᱷᱩᱵ ᱪᱚᱨᱚᱠ ᱥᱟᱹᱲᱤ ᱥᱮ ᱚᱠᱚᱭ ᱦᱚᱸ ᱵᱟᱠᱚ ᱧᱮᱞᱤᱧ ᱠᱷᱟᱱ᱾ ᱪᱷᱟᱴᱠᱟ ᱨᱤᱧ ᱮᱱᱮᱡ ᱞᱮᱠᱷᱟᱱ ᱡᱚᱛᱚ ᱦᱚᱲ ᱱᱚᱝᱠᱟ ᱛᱮᱠᱚ ᱯᱟᱨᱚᱢᱚᱜᱼᱟ᱾ ᱯᱟᱨᱚᱢᱚᱜᱼᱟ, ᱠᱚᱭᱚᱜ ᱟᱹᱧᱟ ᱠᱚ, ᱟᱫᱚ ᱛᱤᱱᱟᱹᱜ ᱫᱟᱢ ᱥᱟᱹᱲᱤ ᱵᱟᱸᱫᱮ ᱟᱠᱟᱫᱼᱟ᱾ ᱦᱳᱭ ᱱᱟ, ᱦᱳᱭ ᱱᱟ, ᱥᱟᱹᱨᱤ ᱠᱟᱛᱷᱟ ᱜᱮ ᱱᱟ᱾ ᱦᱳᱭ ᱱᱟ, ᱟᱹᱰᱤ ᱪᱚᱨᱚᱠ ᱧᱮᱞᱚᱜ ᱠᱟᱱᱟ ᱥᱮ? ᱦᱳᱭ ᱱᱟ, ᱟᱢᱟᱜ ᱢᱮᱫ ᱦᱚᱸ ᱰᱷᱟᱝ ᱮᱱᱟ ᱯᱟᱨᱟ ᱤᱧ ᱚᱱᱟ ᱫᱷᱟᱨᱟ ᱛᱮᱜᱮ ᱛᱟᱦᱮᱸ, ᱫᱟᱜ ᱟᱹᱜᱩᱧ ᱪᱟᱞᱟᱜ ᱠᱟᱱ ᱛᱟᱦᱮᱸ ᱢᱟᱥᱮ᱾ ᱦᱮᱸ᱾ ᱮ ᱜᱚᱲᱚᱢ, ᱦᱳᱭ᱾ ᱢᱟᱥᱮ ᱢᱤᱫᱴᱤᱡ ᱠᱟᱛᱷᱟ ᱞᱟᱹᱭᱟᱹᱧ ᱢᱮ᱾ ᱪᱮᱫ? ᱩᱱᱤ ᱜᱚᱲᱚᱢ ᱛᱤᱱᱟᱹᱜ ᱮ ᱫᱟᱭᱟ ᱠᱚᱣᱟ ᱦᱚᱲ ᱢᱟᱥᱮ᱾ ᱦᱳᱭ ᱱᱟ, ᱦᱳᱭ ᱱᱟ᱾ ᱟᱹᱰᱤ ᱡᱳᱨᱮ ᱫᱟᱭᱟ ᱟᱠᱟᱫ᱾ ᱢᱟᱥᱮ ᱧᱮᱞ ᱢᱮ ᱛᱤᱱᱟᱹᱜ ᱪᱚᱨᱚᱠ ᱥᱟᱹᱲᱤ ᱮᱢ ᱟᱠᱟᱫᱤᱧᱟ᱾ ᱱᱟᱦᱟᱜ ᱟᱢᱮᱢ ᱞᱟᱹᱭᱮᱫᱼᱟ ᱥᱟᱭᱟᱭ ᱮᱢ ᱟᱠᱟᱫ ᱢᱮᱭᱟ᱾ ᱦᱳᱭ ᱱᱟ, ᱡᱟᱦᱟᱸ ᱛᱤᱥ ᱩᱱᱤ ᱜᱤᱫᱽᱨᱟᱹ ᱠᱚ ᱦᱩᱭᱩᱜ ᱠᱟᱱᱟ, ᱠᱚᱲᱟ ᱜᱤᱫᱽᱨᱟᱹ ᱠᱚ ᱦᱩᱭᱩᱜᱼᱟ᱾ ᱦᱳᱭ ᱱᱟ, ᱠᱚᱲᱟ ᱜᱤᱫᱽᱨᱟᱹ ᱜᱮᱠᱚ ᱦᱩᱭᱩᱜ ᱛᱟᱭᱟ᱾ ᱦᱳᱭ᱾ ᱪᱮᱫ ᱜᱚᱲᱚᱢ ᱟᱢ ᱦᱚᱸ ᱚᱠᱟ ᱥᱮᱱ ᱪᱟᱞᱟᱜ ᱠᱟᱱᱟ ᱠᱤ ᱵᱟᱠᱚ? ᱢᱟᱥᱮ, ᱵᱚᱠᱚᱧ ᱵᱟᱹᱦᱩ ᱥᱟᱞᱟᱜ ᱫᱚ ᱪᱮᱫ ᱚᱱᱠᱟ ᱫᱚᱵᱤᱱ ᱛᱷᱩᱛᱤᱜᱼᱟ? ᱚᱠᱚᱭᱟᱜ ᱠᱟᱛᱷᱟ ᱫᱚᱵᱤᱱ ᱨᱚᱯᱚᱲ ᱠᱟᱱᱟ? ᱛᱟᱞᱟ ᱠᱩᱞᱦᱤ ᱨᱮ ᱠᱚᱲᱟ ᱜᱤᱫᱽᱨᱟᱹ ᱜᱮᱠᱚ ᱦᱩᱭᱩᱜ ᱛᱟᱭᱟ᱾ ᱚᱠᱚᱭ ᱫᱚ ᱠᱚᱲᱟ ᱜᱤᱫᱽᱨᱟᱹ ᱠᱚ ᱦᱩᱭᱩᱜ ᱛᱟᱠᱚᱣᱟ? ᱚᱠᱚᱭ ᱫᱚ ᱩᱱᱟᱹᱜ ᱵᱮᱥᱮ ᱠᱟᱹᱢᱤ ᱠᱮᱜᱼᱟ? ᱮ ᱦᱮ ᱜᱚᱲᱚᱢ, ᱵᱟᱢ ᱵᱟᱲᱟᱭᱟ ᱟᱢ ᱫᱚ? ᱭᱟ, ᱞᱟᱹᱭᱟᱹᱧ ᱯᱮ, ᱤᱧ ᱫᱚ ᱦᱟᱲᱟᱢ ᱦᱚᱲ, ᱤᱧ ᱫᱚ ᱡᱚᱛᱚᱣᱟᱜ ᱨᱮᱜᱮ ᱛᱟᱭᱚᱢᱚᱜᱼᱟ, ᱵᱟᱠᱚ ᱞᱟᱹᱭ ᱵᱟᱲᱟᱭᱟ᱾ ᱩᱱᱤᱭᱟᱜ ᱧᱩᱛᱩᱢ ᱮᱢ ᱟᱸᱡᱚᱢ ᱞᱮᱠᱷᱟᱱ ᱟᱢ ᱦᱚᱸᱢ ᱨᱟᱹᱥᱠᱟᱹᱜᱼᱟ᱾ ᱤᱧ ᱦᱚᱸᱧ ᱨᱟᱹᱥᱠᱟᱹᱜᱼᱟ? ᱟᱫᱚ? ᱚᱠᱚᱭ ᱭᱟ? ᱩᱱᱤ ᱞᱩᱴᱷᱩ ᱜᱚᱲᱚᱢ᱾ ᱞᱩᱴᱷᱩ ᱜᱚᱲᱚᱢ? ᱟᱫᱚ ᱪᱮᱫᱟᱜ? ᱠᱚᱲᱟ ᱜᱤᱫᱽᱨᱟᱹ ᱠᱚ ᱦᱩᱭᱩᱜ ᱛᱟᱭᱟ? ᱦᱳᱭ᱾ ᱭᱟ, ᱩᱱᱠᱤᱱ ᱢᱟ ᱢᱟᱱᱮ 6 ᱵᱚᱨᱥᱚ ᱜᱟᱱ ᱠᱤᱱ ᱦᱩᱭᱩᱜ ᱠᱟᱱᱟ, ᱚᱲᱟᱜ ᱨᱮᱜᱮ ᱵᱟᱭ ᱛᱟᱦᱮᱱ ᱠᱟᱱᱟ, ᱚᱲᱟᱜ ᱨᱮᱠᱚ ᱛᱟᱦᱮᱱ ᱛᱟᱭᱟ, ᱛᱚᱵᱮ ᱜᱤᱫᱽᱨᱟᱹ ᱠᱚ ᱦᱩᱭᱩᱜ ᱛᱟᱭᱟ᱾ ᱦᱮᱸ, ᱚᱲᱟᱜ ᱨᱮᱢᱟ ᱵᱟᱠᱚ ᱛᱟᱦᱮᱱ ᱠᱟᱱ ᱜᱮᱭᱟ, ᱟᱫᱚ ᱪᱮᱫ ᱮᱢ ᱪᱤᱠᱟᱹᱭᱟ ᱢᱟᱥᱮ? ᱠᱟᱛᱷᱟ ᱜᱮ, ᱡᱟᱦᱟᱸ ᱛᱤᱥ ᱱᱟᱜ ᱠᱚ ᱦᱩᱭᱩᱜ ᱠᱟᱱ ᱫᱚ, ᱠᱚᱲᱟ ᱜᱤᱫᱽᱨᱟᱹ ᱠᱚ ᱦᱩᱭᱩᱜ ᱠᱟᱱᱟ᱾ ᱟᱹᱞᱤᱧᱟᱜ ᱛᱷᱩᱢ ᱫᱟᱲᱮ ᱢᱮᱱᱟᱜ ᱛᱟᱹᱞᱤᱧᱟ, ᱠᱚᱲᱟ ᱜᱤᱫᱽᱨᱟᱹ ᱠᱚ ᱦᱩᱭᱩᱜ ᱠᱟᱱᱟ᱾ ᱢᱟᱥᱮ᱾ ᱪᱮᱫ ᱱᱟᱦᱟᱜ ᱚᱱᱠᱟ ᱫᱚᱵᱤᱱ ᱠᱩᱥᱤᱭᱟᱭ ᱠᱟᱱ ᱛᱮ ᱛᱷᱩᱢ ᱫᱟᱲᱮ ᱟᱹᱰᱤ ᱜᱮᱵᱤᱱ ᱮᱢᱟᱭ ᱠᱟᱱ ᱫᱚ, ᱦᱮᱸ? ᱱᱚᱜᱼᱚᱭ, ᱱᱚᱜᱼᱚᱭ ᱧᱮᱞ ᱢᱮᱥᱮ᱾ ᱪᱚᱨᱚᱠ ᱥᱟᱹᱲᱤ ᱮᱢ ᱠᱟᱣᱫᱮᱭᱟᱭ᱾ ᱱᱚᱣᱟ ᱥᱟᱹᱲᱤ ᱮᱢ ᱠᱟᱣᱫᱮᱭᱟ? ᱦᱳᱭ᱾ ᱟᱨ ᱵᱟᱪᱮᱛᱟ, ᱱᱚᱜᱼᱚᱭ ᱠᱚᱭᱚᱜ ᱢᱮᱥᱮ ᱠᱷᱟᱹᱞᱤ ᱡᱷᱤᱞᱤᱠ ᱡᱷᱤᱯᱤᱨ, ᱡᱷᱤᱞᱤᱠ ᱡᱷᱤᱯᱤᱨ᱾ ᱭᱟ, ᱪᱮᱫ ᱠᱷᱟᱹᱛᱤᱨ ᱮ ᱮᱢᱟᱜ ᱢᱮᱭᱟ? ᱟᱡ ᱵᱟᱹᱦᱩ ᱫᱚ, ᱥᱮ ᱟᱡ ᱵᱟᱹᱦᱩ ᱫᱚ ᱠᱤᱨᱤᱧ ᱠᱟᱣᱫᱮᱭᱟ? ᱩᱱᱤ ᱫᱚ ᱱᱟᱣᱟᱱᱟᱜ ᱮ ᱠᱤᱨᱤᱧ ᱟᱫᱮᱭᱟ, ᱚᱱᱟᱛᱮᱭ ᱞᱟᱹᱭᱮᱫᱼᱟ, ᱱᱚᱣᱟ ᱠᱚᱫᱚ ᱤᱭᱟᱹ ᱞᱟᱹᱭᱮᱫ ᱛᱟᱦᱮᱸᱫ, ᱤᱭᱟᱹ ᱚᱱᱟ ᱜᱩᱨᱤᱡ ᱵᱟᱲᱟᱭᱟᱞᱮ ᱚᱲᱟᱜ ᱠᱚ᱾ ᱟᱫᱚᱭ ᱞᱟᱹᱭᱮᱫᱼᱟ, "ᱪᱮᱫᱟᱜ ᱮᱢ ᱜᱩᱨᱤᱡ ᱵᱟᱲᱟᱭᱟ ᱵᱮᱥ ᱥᱟᱹᱲᱤ ᱛᱮᱫᱚ? ᱱᱚᱣᱟ ᱫᱚ ᱡᱟᱦᱟᱸᱭ ᱜᱤᱧ ᱮᱢ ᱦᱚᱴᱚ ᱟᱠᱟᱫ᱾" ᱚᱱᱟᱛᱮ ᱤᱧ ᱴᱷᱮᱱ ᱦᱮᱡ ᱮᱱᱛᱮ ᱮᱢᱟᱫ ᱫᱤᱧᱟ᱾ ᱱᱚᱣᱟ ᱦᱚᱸᱛᱚ ᱱᱟᱣᱟ ᱜᱮ ᱧᱮᱞᱚᱜ ᱠᱟᱱᱟ᱾ ᱱᱚᱣᱟ ᱠᱷᱚᱱ ᱟᱨᱦᱚᱸ ᱱᱟᱣᱟᱱᱟᱜ ᱠᱚ ᱠᱤᱨᱤᱧ ᱠᱟᱣᱫᱟ᱾ ᱟᱨᱦᱚᱸ ᱱᱟᱣᱟᱱᱟᱜ, ᱟᱨᱦᱚᱸ ᱪᱤᱨᱟᱹ ᱪᱤᱠᱪᱤᱠᱟᱜ ᱛᱟᱦᱮᱱ ᱢᱟᱥᱮ᱾ ᱟᱪᱪᱷᱟ, ᱟᱪᱪᱷᱟ᱾ ᱱᱩᱭ ᱜᱚᱲᱚᱢ ᱦᱮᱸ, ᱵᱟᱹᱦᱩ ᱜᱚ, ᱟᱹᱵᱤᱱ ᱫᱚ ᱪᱮᱫ ᱠᱚ ᱮᱢᱟᱜ ᱵᱤᱱᱟ? ᱥᱟᱭᱟ᱾ ᱦᱮᱸ᱾ ᱟᱨᱦᱚᱸ ᱪᱮᱛᱟ? ᱟᱪᱪᱷᱟ, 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 ᱟᱪᱪᱷᱟ᱾ ᱱᱚᱣᱟ ᱫᱚ ᱯᱟᱹᱠᱤᱱᱟ, ᱤᱱᱟᱹ ᱯᱟᱹᱠᱤᱱᱟ᱾ ᱟᱪᱪᱷᱟ, ᱟᱪᱪᱷᱟ, ᱦᱳᱭ, ᱠᱟᱛᱷᱟ ᱢᱟᱧ ᱵᱩᱡᱷᱟᱹᱣ ᱤᱫᱤ ᱠᱮᱫ, ᱴᱷᱤᱠ ᱜᱮᱭᱟ᱾ ᱟᱫᱚ ᱪᱮᱫ ᱢᱟᱥᱮ? ᱦᱮᱸ᱾ ᱭᱟ, ᱚᱠᱟᱨᱮ ᱩᱱᱟᱹᱜ ᱯᱩᱭᱥᱟᱹ ᱧᱟᱢᱮᱫ? ᱤᱧ ᱦᱚᱸ ᱢᱤᱫᱴᱮᱡ ᱤᱧᱟᱹᱜ ᱚᱱᱟ 200 ᱯᱟᱨᱠᱚᱢ, ᱤᱧ ᱦᱚᱸᱭ ᱤᱫᱤ ᱦᱚᱴᱚ ᱠᱟᱣᱫᱤᱧᱟ᱾ ᱟᱹᱵᱤᱱ ᱴᱷᱮᱱ ᱠᱷᱚᱱ ᱯᱩᱭᱥᱟᱹ ᱫᱚ ᱦᱟᱛᱟᱣ ᱠᱟᱜ ᱥᱮ ᱵᱟᱝ? ᱤᱧ ᱴᱷᱮᱱ ᱫᱚ ᱤᱧ ᱫᱚ 30 ᱴᱟᱠᱟᱧ ᱮᱢ ᱠᱟᱣᱫᱮᱭᱟ᱾ ᱤᱧ ᱦᱚᱸ 10 ᱴᱟᱠᱟ᱾ 30 ᱴᱟᱠᱟᱭ ᱞᱟᱹᱭᱮᱫ ᱛᱟᱦᱮᱸᱫ, ᱟᱫᱚᱧ ᱢᱮᱛᱟᱭ ᱠᱟᱱᱟ ᱨᱟᱹᱥᱠᱟᱹ ᱛᱮ ᱟᱨ 10 ᱴᱟᱠᱟ ᱜᱟᱱ ᱦᱟᱛᱟᱣ ᱢᱮ, 40 ᱴᱟᱠᱟᱧ ᱮᱢ ᱠᱟᱣᱫᱮᱭᱟ᱾ 40 ᱴᱟᱠᱟ᱾ ᱭᱟ, ᱤᱧ ᱦᱚᱸ ᱯᱟᱨᱠᱚᱢ ᱢᱟᱥᱮ, ᱢᱟ, 30 ᱴᱟᱠᱟ ᱠᱚᱞ ᱢᱮᱭᱟ, 50 ᱴᱟᱠᱟ ᱛᱤᱧ ᱮᱢᱟ ᱫᱮᱭᱟ᱾ ᱮ ᱦᱮᱸ, ᱡᱮᱦᱩ ᱜᱚᱲᱚᱢ ᱴᱷᱤᱠ ᱮᱢ ᱠᱟᱹᱢᱤ ᱟᱠᱟᱫᱼᱟ, ᱱᱚᱝᱠᱟ ᱜᱮ ᱚᱱᱠᱟᱱ ᱵᱮᱥ ᱦᱚᱲ ᱫᱚ᱾ ᱟᱪᱪᱷᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱩᱱᱤ ᱢᱟ ᱯᱷᱚᱞ ᱯᱷᱩᱞᱤᱭᱟᱹ ᱧᱚᱜ ᱜᱤᱧ ᱵᱩᱡᱷᱟᱹᱣᱮᱭᱟ᱾ ᱦᱮᱸ᱾ ᱚᱠᱟᱨᱮ ᱪᱮᱫ ᱪᱟᱹᱠᱨᱤ ᱧᱟᱢ ᱠᱮᱜᱼᱟ ᱥᱮ ᱪᱮᱫ? ᱭᱟ, ᱯᱟᱨᱠᱚᱢ ᱠᱚ ᱵᱚᱫᱚᱞ ᱟᱠᱚ ᱠᱟᱱ ᱫᱚ ᱦᱚᱲ, ᱢᱟᱱᱮ ᱚᱱᱮ ᱦᱟᱺᱰᱤ ᱧᱩ ᱯᱩᱭᱥᱟᱹ ᱠᱚ ᱠᱷᱚᱡᱚᱜ ᱠᱟᱱᱟ, ᱥᱟᱹᱲᱤ ᱠᱚ, ᱥᱟᱭᱟ ᱠᱚ᱾ ᱢᱟᱱᱮ ᱩᱱᱟᱹᱜ ᱫᱚ ᱪᱮᱫ ᱞᱮᱠᱟ ᱨᱮᱠᱤᱱ ᱠᱤᱥᱟᱹᱬ ᱮᱱᱟ? ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱴᱟᱴᱠᱟ ᱜᱮ ᱫᱚ ᱵᱟᱥᱮ? ᱦᱮᱸ? ᱟᱵᱚ ᱮᱠᱞᱟ ᱫᱚ ᱵᱟᱝᱟ ᱯᱟᱞᱮ, ᱟᱨᱦᱚᱸ ᱚᱠᱚᱭ ᱠᱚᱪᱚ ᱮᱢᱟ ᱠᱚ ᱠᱟᱱᱟ᱾ ᱦᱳᱭ ᱯᱟᱪᱮ᱾ ᱦᱩᱭᱩᱜᱼᱟ, ᱦᱩᱭᱩᱜᱼᱟ᱾ ᱟᱫᱚ ᱚᱠᱟ ᱠᱷᱚᱱᱮ ᱟᱹᱜᱩᱭᱟ ᱩᱱᱟᱹᱜ? ᱯᱟᱪᱮ ᱟᱡ ᱫᱚ 5 ᱴᱟᱠᱟ ᱠᱚᱛᱮ ᱟᱹᱜᱩᱭᱟ, ᱟᱵᱚ ᱴᱷᱮᱱ ᱚᱱᱟ 10-20 ᱴᱟᱠᱟ ᱟᱨᱦᱚᱸ ᱜᱮᱸᱰᱟᱭᱮᱫ ᱵᱚᱱᱟ᱾ ᱭᱟ, ᱥᱟᱹᱨᱤ ᱠᱟᱛᱷᱟ ᱜᱮ᱾ ᱩᱱᱤ ᱡᱩᱫᱤ 5 ᱴᱟᱠᱟ ᱛᱮ ᱟᱹᱜᱩᱭᱟ, ᱪᱮᱫᱟᱜ ᱟᱫᱚ 10 ᱴᱟᱠᱟ, 15 ᱴᱟᱠᱟ ᱛᱮᱫᱚ ᱵᱟᱭ ᱟᱹᱠᱷᱨᱤᱧᱟ? ᱟᱡ ᱢᱟ ᱢᱤᱫᱴᱟᱝ ᱡᱤᱱᱤᱥ ᱨᱮᱜᱮ ᱩᱱᱟᱹᱜ ᱰᱷᱮᱨ ᱮ ᱥᱟᱨᱮᱡ ᱠᱟᱭ ᱠᱟᱱᱟ᱾ ᱟᱪᱪᱷᱟ, ᱢᱤᱫᱴᱤᱡ ᱵᱚ ᱠᱟᱹᱢᱤᱭᱟ, ᱩᱱᱤ ᱢᱤᱫ ᱫᱤᱱ ᱵᱚ ᱯᱟᱸᱡᱟ ᱤᱫᱤᱭᱮᱭᱟ᱾ ᱚᱠᱟᱨᱮ ᱪᱟᱞᱟᱜ ᱠᱟᱱᱛᱮ ᱠᱤᱨᱤᱧ ᱟᱹᱜᱩᱭᱮᱫᱼᱟ ᱵᱟᱥᱮ? ᱚᱠᱟᱨᱮ ᱪᱟᱞᱟᱜ ᱠᱟᱱᱛᱮ ᱩᱱᱤ ᱠᱤᱨᱤᱧ ᱟᱹᱜᱩᱭᱮᱫᱼᱟ, ᱚᱱᱟᱛᱮ ᱩᱱᱟᱹᱜ ᱠᱚᱢ ᱠᱚᱢ ᱛᱮ ᱮᱢᱚᱜ ᱠᱟᱱᱟ᱾ ᱤᱧ ᱵᱟᱠᱷᱟᱱ ᱧᱮᱞ ᱟᱠᱟᱫᱮ, ᱩᱱᱤ ᱜᱤᱫᱽᱨᱟᱹ ᱜᱮ, ᱜᱤᱫᱽᱨᱟᱹ ᱠᱷᱚᱱᱤᱧ ᱧᱮᱞ ᱦᱟᱨᱟ ᱟᱠᱟᱫᱮᱭᱟ᱾ ᱦᱮᱸ, ᱦᱮᱸ, ᱦᱮᱸ᱾ ᱟᱢᱟᱢ ᱵᱚᱭᱚᱥ ᱤᱫᱤᱭᱮᱱ ᱜᱮᱭᱟ, ᱵᱚᱭᱚᱥ ᱤᱫᱤᱭᱮᱱ ᱜᱮᱭᱟ᱾ ᱩᱱᱤ ᱚᱠᱟ ᱞᱮᱠᱟᱱᱟᱜ ᱤᱧ ᱵᱟᱹᱧ ᱵᱟᱲᱟᱭᱟ, ᱛᱤᱱᱟᱹᱜ ᱯᱷᱚᱞᱯᱷᱚᱞᱤᱭᱟᱹ ᱦᱚᱲ ᱠᱟᱱᱟᱭ᱾ ᱟᱪᱪᱷᱟ, ᱯᱟᱸᱡᱟᱭᱟᱵᱚᱱ᱾ ᱯᱟᱸᱡᱟᱭᱟᱵᱚ ᱛᱮᱦᱮᱧ ᱫᱚ ᱡᱟᱦᱟᱸ ᱞᱮᱠᱟ᱾ ᱮ ᱵᱟᱹᱦᱩ, ᱟᱹᱵᱤᱱ ᱦᱚᱸ ᱜᱚᱲᱚ ᱟᱹᱞᱤᱧ ᱵᱤᱱ, ᱵᱩᱡᱷᱟᱹᱣ᱾ ᱦᱳᱭ, ᱦᱳᱭ᱾ ᱜᱚᱲᱚᱢ ᱵᱟᱹᱦᱩ ᱛᱟᱹᱞᱤᱧ ᱫᱚ ᱩᱱᱟᱹᱜ ᱮᱠᱞᱟ ᱫᱚ ᱵᱟᱹᱞᱤᱧ ᱪᱟᱞᱟᱜᱼᱟ, ᱠᱷᱟᱨᱟᱯ ᱠᱚᱠᱚ ᱵᱷᱟᱹᱵᱤ ᱞᱤᱧᱟ᱾ ᱚᱱᱟ ᱫᱟᱜ ᱫᱚ ᱛᱟᱭᱚᱢ ᱛᱮᱵᱚᱱ ᱟᱹᱜᱩᱭᱟ, ᱪᱚᱞᱚ ᱥᱮ ᱛᱮᱦᱮᱧ ᱫᱚ ᱯᱟᱸᱡᱟ ᱞᱮᱜᱮ᱾ ᱪᱚ, ᱪᱚ, ᱱᱚᱰᱮ ᱜᱮ ᱫᱚᱦᱚ ᱦᱚᱴᱚ ᱠᱟᱜ ᱠᱟᱱᱟ᱾ ᱵᱟᱝᱟ, ᱚᱱᱟ ᱟᱯᱮ ᱥᱮᱱ ᱚᱱᱠᱟ ᱛᱮᱜᱮ ᱵᱚ ᱪᱟᱞᱟᱜᱼᱟ᱾ ᱚᱱᱠᱟ ᱛᱮᱜᱮ ᱵᱚ ᱪᱟᱞᱟᱜᱼᱟ, ᱟᱯᱮ ᱚᱲᱟᱜ ᱨᱮ ᱫᱚᱦᱚ ᱛᱚᱨᱟᱭ ᱵᱤᱱ ᱦᱟᱸᱜ, ᱟᱫᱚ᱾ ᱦᱳᱭ, ᱪᱚ᱾ ᱦᱳᱭ, ᱪᱚᱞᱚ ᱛᱚᱵᱮ᱾ ᱪᱚ, ᱪᱚ, ᱪᱚ᱾ ᱪᱚᱞᱚ, ᱪᱚᱞᱚ᱾ ᱴᱟᱱ ᱠᱤᱨᱤᱴ ᱠᱤᱨᱤᱴ ᱠᱩᱰᱩᱢ ᱰᱩᱢ ᱴᱟᱱ ᱠᱤᱨᱤᱴ ᱠᱤᱨᱤᱴ ᱠᱩᱰᱩᱢ ᱰᱩᱢ ᱴᱟᱱ ᱠᱤᱨᱤᱴ ᱠᱤᱨᱤᱴ ᱠᱩᱰᱩᱢ ᱰᱩᱢ ᱴᱟᱱ᱾ ᱮ ᱜᱚᱲᱚᱢ᱾ ᱦᱮᱸ? ᱩᱱᱤ ᱜᱚᱲᱚᱢ ᱫᱚ ᱚᱱᱛᱮ ᱫᱚ ᱚᱠᱟᱛᱮ ᱵᱚᱞᱚᱭᱮᱱᱟ? ᱭᱟ, ᱚᱱᱟ ᱠᱟᱛᱷᱟ ᱜᱮ ᱫᱚ, ᱚᱱᱟ ᱢᱟ ᱚᱱᱛᱮ ᱢᱟ ᱢᱚᱲᱟ ᱯᱟᱫᱟ ᱢᱮᱱᱟᱜᱼᱟ᱾ ᱦᱮᱸ, ᱦᱚᱲ ᱠᱚ ᱨᱟᱯᱟᱜ ᱠᱚᱣᱟ ᱚᱱᱛᱮ ᱨᱮ ᱵᱟᱝ? ᱦᱮᱸ᱾ ᱚᱱᱛᱮ ᱪᱮᱫ ᱪᱤᱠᱟᱹᱭᱟ? ᱦᱮᱸ ᱪᱚ, ᱯᱟᱞᱮ ᱴᱟᱺᱰᱤ ᱡᱚᱝ ᱠᱚ ᱦᱮᱡ ᱟᱠᱟᱱᱟ, ᱚᱱᱟ ᱟᱫᱚ ᱢᱚᱲᱟ ᱯᱟᱫᱟ ᱨᱮ᱾ ᱯᱟᱸᱡᱟ ᱟᱹᱜᱩ ᱠᱟᱫᱟ᱾ ᱚᱱᱠᱟ ᱢᱟ ᱜᱚᱴᱟ ᱜᱮ ᱰᱟᱹᱦᱤ ᱢᱮᱱᱟᱜ ᱫᱚ ᱴᱟᱺᱰᱤ ᱡᱚᱝ ᱢᱟ᱾ ᱟᱫᱚ ᱟᱡ ᱚᱠᱟᱨᱮ ᱠᱩᱥᱤᱜᱼᱟ ᱚᱸᱰᱮ ᱜᱮ᱾ ᱟᱪᱪᱷᱟ, ᱴᱷᱤᱠ ᱜᱮᱭᱟ, ᱪᱮᱫ ᱪᱤᱠᱟᱹ ᱪᱟᱞᱟᱣ ᱠᱟᱱᱟ, ᱧᱮᱞ ᱞᱮᱜᱮ ᱵᱚᱱ᱾ ᱦᱳᱭ, ᱦᱳᱭ, ᱧᱮᱞᱮᱭᱟ ᱵᱚᱱ᱾ ᱠᱚᱭᱚᱜ ᱠᱟᱜ, ᱟᱞᱚ ᱵᱤᱱ ᱞᱟᱹᱭᱟ᱾ ᱵᱟᱝᱟ, ᱵᱟᱝᱟ᱾ ᱦᱮᱸ ᱜᱚᱲᱚᱢ᱾ ᱦᱮᱸ? ᱟᱢ ᱢᱟ ᱱᱚᱛᱮ ᱢᱟ ᱮᱠᱷᱮᱱ ᱛᱤ ᱛᱮ ᱪᱟᱞᱟᱜ ᱤᱧ ᱧᱮᱞ ᱞᱮᱫ ᱢᱮᱭᱟ᱾ ᱦᱮᱸ᱾ ᱟᱨ ᱱᱚᱣᱟ ᱥᱟᱵ ᱠᱟᱛᱮ ᱫᱚ ᱚᱠᱟᱛᱮᱢ ᱚᱰᱚᱠ ᱮᱱᱟ? ᱚ, ᱱᱚᱣᱟ ᱵᱟ? ᱱᱚᱣᱟ ᱫᱚ ᱪᱮᱫ? ᱱᱚᱣᱟ ᱫᱚ ᱮᱱᱟᱝ ᱴᱟᱺᱰᱤ ᱡᱚᱝ ᱤᱧ ᱵᱚᱞᱚ ᱞᱮᱱᱟ᱾ ᱦᱮᱸ᱾ ᱟᱫᱚ ᱱᱚᱣᱟ ᱫᱚᱧ ᱵᱟᱹᱜᱤ ᱦᱚᱴᱚᱣᱟᱜ ᱛᱟᱦᱮᱸᱫ᱾ ᱵᱟᱹᱜᱤ ᱦᱚᱴᱚᱣᱟᱜ ᱛᱟᱦᱮᱸᱫ? ᱩᱭᱦᱟᱹᱨ ᱧᱟᱢ ᱠᱮᱫ ᱵᱮᱱ, ᱱᱤᱛᱤᱧ ᱤᱫᱤ ᱛᱚᱨᱟᱭᱮᱫᱼᱟ᱾ ᱭᱟ, ᱱᱚᱰᱮ ᱫᱚ ᱢᱟᱱᱮ, ᱭᱟ, ᱤᱧᱮᱢ ᱮᱲᱮᱧ ᱠᱟᱱᱟ ᱱᱚᱰᱮ᱾ ᱴᱟᱺᱰᱤ ᱡᱚᱝ ᱮᱢ ᱦᱮᱡ ᱞᱮᱱᱟ, ᱢᱚᱲᱟ ᱯᱟᱫᱟ ᱨᱮᱠᱚ ᱴᱟᱺᱰᱤᱭᱟ, ᱡᱚᱱᱰᱨᱟ ᱥᱟᱲᱟ᱾ ᱵᱟ᱾ ᱢᱟᱱᱮ ᱟᱫᱚ ᱪᱮᱫ ᱠᱟᱱᱟ ᱱᱚᱣᱟ ᱫᱚ ᱟᱫᱚ? ᱪᱮᱫ ᱠᱟᱱᱟ? ᱤᱭᱟᱹ, ᱱᱚᱣᱟ ᱢᱟ ᱠᱩᱴ ᱠᱟᱱᱟ᱾ ᱤᱧ ᱯᱟᱨᱟ ᱩᱱᱟᱹᱜ ᱨᱟᱯᱟᱜ ᱤᱧ ᱦᱮᱡ ᱞᱮᱱᱟ, ᱦᱟᱲᱟᱢ ᱦᱚᱲᱮᱢ ᱮᱲᱮᱧ ᱠᱟᱱᱟ ᱱᱚᱰᱮ ᱯᱟᱨᱟ ᱩᱱᱤ, ᱤᱭᱟᱹ, ᱰᱟᱠᱛᱚᱨ ᱜᱚᱡ ᱮᱱᱛᱮ ᱰᱟᱠᱛᱚᱨ ᱞᱮ ᱨᱟᱯᱟᱜ ᱠᱮᱫᱮᱭᱟ ᱯᱟᱨᱟ ᱱᱚᱰᱮ᱾ ᱱᱚᱣᱟ ᱠᱩᱴ ᱢᱟ ᱩᱱᱤᱭᱟᱜ ᱠᱟᱱᱟ ᱱᱚᱣᱟ ᱢᱟ᱾ ᱢᱟᱱᱮ ᱰᱟᱠᱛᱚᱨᱟᱜ ᱠᱩᱴ? ᱰᱟᱠᱛᱚᱨᱟᱜ ᱠᱩᱴ᱾ ᱢᱮᱱ ᱫᱚ? ᱭᱟ, ᱩᱱᱤ ᱠᱤᱨᱚᱱ᱾ ᱩᱱᱤᱭᱟᱜ ᱠᱟᱱᱟ᱾ ᱟᱫᱚ ᱩᱱᱤᱭᱟᱜ ᱜᱮ ᱠᱷᱩᱵ ᱵᱟᱝ, ᱩᱱᱤ ᱫᱚ ᱰᱟᱠᱛᱟᱨ ᱵᱟᱭ ᱪᱮᱫ ᱞᱮᱫᱟ᱾ ᱦᱮᱸ, ᱦᱮᱸ᱾ ᱢᱟᱦᱫᱮᱨ ᱦᱤᱞᱳᱜ ᱥᱮ, ᱢᱟᱱᱮ, 5 ᱫᱤᱱ ᱥᱮ 6 ᱫᱤᱱ ᱦᱚᱸ ᱟᱹᱣᱨᱤ ᱪᱟᱞᱟᱜᱼᱟ᱾ ᱮᱠᱥᱤᱰᱮᱱᱴ ᱛᱮ ᱜᱚᱡ ᱮᱱ ᱫᱚ᱾ ᱦᱳᱭ᱾ ᱱᱚᱣᱟ ᱦᱚᱨᱚᱜ ᱠᱟᱛᱮ ᱩᱱᱫᱤᱱ ᱮ ᱦᱤᱡᱩᱜ ᱛᱟᱦᱮᱸᱫ ᱫᱚ᱾ ᱭᱟ, ᱦᱳᱭ, ᱱᱚᱣᱟ ᱦᱚᱨᱚᱜ ᱛᱮᱜᱮ ᱦᱤᱡᱩᱜ ᱛᱟᱦᱮᱸᱫ, ᱤᱧ ᱫᱚ ᱵᱟᱹᱧ ᱧᱮᱞ ᱟᱠᱟᱫ ᱛᱟᱭᱟ ᱥᱮ᱾ ᱯᱩᱨᱟᱹ ᱩᱱᱤᱭᱟᱜ ᱠᱟᱱᱟ᱾ ᱟᱫᱚ ᱚᱠᱚᱭᱟᱜ ᱠᱟᱱᱟ? ᱚᱲᱟᱜ ᱠᱷᱚᱱᱮ ᱚᱰᱚᱠᱚᱜᱼᱟ ᱪᱮᱫ ᱧᱩᱛᱩᱢ ᱚᱞ ᱟᱠᱟᱱ ᱛᱟᱭᱟ᱾ ᱟᱫᱚ ᱧᱩᱛᱩᱢ ᱵᱟᱝ, ᱟᱢ ᱫᱚ ᱛᱤᱥ ᱠᱷᱚᱱᱟᱜ ᱱᱚᱝᱠᱟᱱᱟᱜ ᱮᱢ ᱦᱚᱨᱚᱜᱮᱜᱼᱟ? ᱟᱢ ᱛᱤᱥ ᱦᱚᱸ ᱦᱚᱨᱚᱜ ᱵᱟᱹᱧ ᱧᱮᱞ ᱟᱠᱟᱫ ᱢᱮ, ᱟᱢ ᱥᱟᱹᱨᱤ ᱠᱟᱛᱷᱟ ᱞᱟᱹᱭ ᱢᱮ᱾ ᱤᱧᱤᱧ ᱠᱤᱨᱤᱧ ᱞᱮᱜᱼᱟ, ᱟᱫᱚ ᱴᱟᱺᱰᱤ ᱡᱚᱝ ᱮᱱᱟᱝ ᱤᱧ ᱦᱮᱡ ᱮᱱᱟ᱾ ᱴᱟᱺᱰᱤ ᱡᱚᱝ ᱠᱤ ᱱᱚᱝᱟ ᱦᱚᱨᱚᱜ ᱠᱟᱛᱮᱢ ᱦᱤᱡᱩᱜᱼᱟ? ᱥᱟᱹᱨᱤ ᱞᱟᱹᱭ ᱢᱮ, ᱟᱹᱰᱤ ᱜᱩᱰᱜᱩᱰᱤᱧ ᱫᱟᱞᱮᱭᱟ ᱵᱟᱝᱠᱷᱟᱱ ᱫᱚ᱾ ᱚᱲᱟᱜ ᱨᱮᱫᱚ ᱞᱟᱹᱭᱟ, ᱱᱚᱣᱟ ᱠᱷᱚᱱ ᱪᱚᱨᱚᱠ ᱪᱚᱨᱚᱠ ᱥᱟᱹᱲᱤ ᱠᱚ ᱦᱚᱨᱚᱜᱮᱜᱼᱟ᱾ ᱟᱨ ᱱᱚᱣᱟ ᱫᱚ ᱠᱩᱞᱤ ᱵᱤᱱ, ᱱᱚᱣᱟ ᱚᱠᱟ ᱠᱷᱚᱱᱮ ᱟᱹᱜᱩ ᱞᱮᱜᱼᱟ? ᱱᱚᱣᱟ ᱚᱠᱟ ᱠᱷᱚᱱᱮᱢ ᱟᱹᱜᱩ ᱞᱮᱜᱼᱟ? ᱚᱱᱟ? ᱦᱳᱭ? ᱚᱱᱟ ᱫᱚ ᱵᱟᱨᱜᱤᱞᱟᱜ ᱜᱮ᱾ ᱵᱟᱨᱜᱤᱞᱟᱜ᱾ ᱟᱢ ᱥᱟᱹᱨᱤ ᱥᱟᱹᱨᱤ ᱵᱮᱥ ᱵᱮᱥ ᱛᱮ ᱵᱩᱡᱷᱟᱹᱣ ᱢᱮ᱾ ᱟᱢ ᱥᱟᱹᱨᱤ ᱠᱟᱛᱷᱟ ᱞᱟᱹᱭ ᱢᱮ, ᱤᱧ ᱯᱟᱨᱠᱚᱢ ᱚᱠᱟ ᱠᱷᱚᱱᱮᱢ ᱤᱫᱤᱭᱟᱫᱤᱧ ᱛᱟᱦᱞᱮ? ᱟᱢ ᱟᱹᱰᱤ ᱯᱟᱨᱪᱟᱱᱰ ᱜᱮᱭᱟ, ᱤᱧ ᱢᱟᱲᱟᱝ ᱠᱷᱚᱱᱤᱧ ᱵᱟᱰᱟᱭᱟ᱾ ᱛᱮᱦᱮᱧ ᱚᱱᱟ ᱛᱮᱞᱮ ᱯᱟᱸᱡᱟ ᱟᱹᱜᱩ ᱠᱟᱜ ᱢᱮ᱾ ᱞᱮ ᱱᱚᱣᱟ ᱢᱚᱲᱟ ᱯᱟᱛᱟ ᱨᱮᱠᱚ ᱴᱟᱺᱰᱤᱭᱮᱫ ᱜᱮᱭᱟ, ᱱᱮᱛᱟᱨ ᱦᱚᱸ ᱵᱟᱢ ᱵᱟᱲᱟᱭᱟ? ᱢᱚᱲᱟ ᱯᱟᱛᱟ ᱨᱮᱠᱚ ᱴᱟᱺᱰᱤᱭᱟ, ᱴᱟᱺᱰᱤ ᱡᱚᱝᱮᱢ ᱪᱟᱞᱟᱜᱼᱟ, ᱠᱩᱴ ᱦᱚᱨᱚᱜ ᱟᱛᱮ ᱴᱟᱺᱰᱤ ᱡᱚᱝᱮᱢ ᱦᱤᱡᱩᱜ ᱠᱟᱱᱟ, ᱵᱟᱭᱟ? ᱩᱱᱟᱹᱜ ᱮᱢ ᱠᱤᱥᱟᱹᱬ, ᱩᱱᱟᱹᱜ ᱮ ᱠᱤᱥᱟᱹᱬ ᱠᱟᱱᱟ, ᱢᱟᱱᱮ ᱠᱩᱴ ᱦᱚᱨᱚᱜ ᱟᱛᱮ ᱴᱟᱺᱰᱤ ᱡᱚᱝᱮ ᱦᱤᱡᱩᱜᱼᱟ᱾ ᱦᱮᱸ? ᱟᱫᱚ ᱠᱩᱴ ᱦᱚᱨᱚᱜ ᱞᱮᱠᱷᱟᱱ ᱫᱚ ᱪᱮᱫ ᱴᱟᱺᱰᱤ ᱵᱟᱝ ᱩᱰᱩᱠ? ᱮ ᱵᱟ, ᱧᱮᱞᱮᱢ? ᱮ ᱵᱟ, ᱦᱮᱸ? ᱯᱟᱨᱠᱚᱢ ᱦᱚᱸ ᱪᱮᱛᱟ ᱢᱚᱲᱟ ᱯᱟᱫᱟ ᱨᱮᱭᱟᱜ ᱠᱟᱱᱟ᱾ ᱚᱱᱟ ᱨᱮ, ᱚᱱᱟ ᱩᱞ ᱨᱮᱜᱮ ᱰᱟᱠᱚᱢ ᱨᱟᱯᱟᱜ ᱢᱮᱥᱟ ᱟᱠᱟᱫ ᱛᱮ ᱚᱱᱟᱭ ᱛᱩᱞ ᱤᱫᱤ ᱠᱟᱜ ᱢᱮ᱾ ᱤᱧ ᱚᱱᱟᱛᱮ ᱚᱱᱟ ᱯᱟᱨᱠᱚᱢ ᱨᱤᱧ ᱜᱤᱛᱤᱡ ᱠᱟᱱᱟ ᱫᱤᱱ ᱜᱮ, ᱢᱟᱱᱮ ᱡᱟᱹᱯᱤᱫ ᱟᱠᱟᱫ ᱥᱮ ᱚᱱᱟ ᱚᱠᱚᱭ ᱪᱚᱠᱚ ᱫᱟᱞᱤᱧᱟ ᱠᱚ, ᱚᱠᱚᱭ ᱥᱟᱞᱟᱜ ᱪᱚᱧ ᱛᱟᱯᱟᱢᱟ ᱫᱤᱱ ᱜᱮ, ᱚᱱᱠᱟᱧ ᱠᱩᱠᱢᱩᱭᱟ᱾ ᱦᱮᱸ᱾ ᱥᱟᱹᱨᱤ ᱠᱟᱛᱷᱟ, ᱯᱩᱨᱟᱹ ᱥᱟᱹᱨᱤ ᱠᱟᱛᱷᱟᱢ ᱞᱟᱹᱭ ᱠᱟᱜᱼᱟ᱾ ᱦᱮᱸ᱾ ᱤᱧ ᱥᱟᱞᱟᱜ ᱦᱚᱸ ᱚᱱᱠᱟ ᱜᱮ ᱦᱩᱭᱩᱜ ᱠᱟᱱ ᱫᱚ᱾ ᱪᱮᱫ ᱟᱢ ᱥᱟᱞᱟᱜ ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱦᱮᱸ᱾ ᱱᱚᱣᱟ ᱥᱟᱹᱲᱤ ᱡᱚᱠᱷᱚᱱᱤᱧ ᱵᱟᱸᱫᱮ ᱠᱮᱜᱼᱟ, ᱦᱮᱸ᱾ ᱢᱟᱱᱮ ᱧᱮᱞ ᱧᱟᱢ ᱫᱚ ᱪᱤᱞᱤ ᱦᱚᱸ ᱵᱟᱹᱧ ᱧᱮᱞ ᱧᱟᱢ ᱠᱚᱣᱟ᱾ ᱦᱮᱸ᱾ ᱫᱟᱫᱟ ᱛᱩᱫ ᱦᱚᱪᱚᱧ ᱠᱟᱱᱟ ᱠᱚ, ᱜᱚᱦᱚᱲᱮᱜᱼᱟ ᱠᱚ ᱥᱟᱹᱲᱤ᱾ ᱚᱱᱟᱛᱮ ᱮᱱᱮᱡ ᱵᱟᱲᱟᱭᱮᱫᱼᱟ, ᱟᱨᱦᱚᱸ ᱠᱚ ᱜᱚᱦᱚᱲᱮᱫ ᱞᱮᱠᱟ ᱦᱚᱦᱚ ᱠᱚ ᱟᱸᱡᱚᱢᱮᱫᱼᱟ ᱥᱮ ᱵᱟᱝ? ᱦᱚᱦᱚ ᱠᱚ ᱟᱸᱡᱚᱢ ᱞᱮ, ᱵᱷᱟᱸᱫᱩᱲ ᱠᱟᱜ ᱛᱤᱧ ᱢᱮ ᱥᱟᱹᱲᱤ, ᱵᱷᱟᱸᱫᱩᱲ ᱠᱟᱜ ᱛᱤᱧ ᱢᱮ ᱥᱟᱹᱲᱤ᱾ ᱟᱵᱮ ᱤᱧ ᱫᱚ ᱴᱷᱤᱠ ᱤᱧ ᱴᱷᱤᱠᱟᱹ ᱠᱮᱫᱟ ᱱᱩᱭ ᱚᱠᱟ ᱠᱷᱚᱱᱮ ᱤᱫᱤ ᱟᱵᱚᱱ ᱠᱟᱱᱟ᱾ ᱤᱧ ᱢᱟ ᱥᱟᱭᱟ ᱤᱫᱤ ᱠᱟᱫᱤᱧᱟ, ᱦᱮᱸ᱾ ᱟᱨ ᱥᱟᱭᱟ ᱦᱚᱨᱚᱜ ᱠᱟᱛᱮ ᱚᱱᱟ ᱢᱟ ᱨᱟᱵᱟ ᱨᱩᱵᱩ ᱜᱤᱧ ᱵᱩᱡᱷᱟᱹᱣᱟ᱾ ᱤᱧ ᱫᱚ ᱤᱧ ᱞᱮ ᱥᱟᱨᱟ ᱜᱷᱩᱲᱤ ᱟᱡ ᱜᱮ ᱢᱮᱛᱟᱭ ᱠᱟᱱᱟ, "ᱪᱮᱫ ᱮᱢ ᱦᱟᱛᱟᱣᱟᱹᱧ ᱠᱟᱱᱟ?" ᱤᱧ ᱠᱚᱫᱚ ᱵᱟᱹᱧ ᱦᱟᱛᱟᱣ ᱟᱠᱟᱫ ᱢᱮᱭᱟ᱾ ᱚᱱᱠᱟᱧ ᱢᱮᱛᱟᱭᱟ᱾ ᱟᱢ ᱛᱟᱦᱞᱮ ᱴᱷᱤᱠ ᱤᱧ ᱯᱚᱨᱚᱠ ᱠᱟᱫᱟ, ᱱᱩᱭ ᱱᱚᱣᱟ ᱢᱚᱲᱟ ᱯᱟᱫᱟ, ᱥᱟᱹᱨᱤ ᱞᱟᱹᱭ ᱢᱮ, ᱢᱚᱲᱟ ᱯᱟᱫᱟ ᱨᱮᱱᱟᱜ ᱯᱟᱨᱠᱚᱢ ᱠᱟᱱᱟ ᱥᱮ ᱵᱟᱝ ᱠᱟᱱᱟ? ᱤᱧ ᱚᱠᱟᱢ ᱤᱫᱤ ᱠᱟᱣᱫᱤᱧᱟ ᱞᱟᱹᱭ ᱢᱮ? ᱚᱠᱟ, ᱚᱠᱟ? ᱵᱮᱥ ᱧᱚᱜ ᱠᱩᱞᱤ ᱢᱮ᱾ ᱢᱚᱲᱟ ᱯᱟᱫᱟ, ᱡᱟᱦᱟᱸ ᱯᱟᱨᱠᱚᱢ ᱮᱢ ᱤᱫᱤ ᱠᱟᱣᱫᱤᱧᱟ, ᱯᱟᱨᱠᱚᱢ ᱤᱧ ᱡᱟᱦᱟᱸᱢ ᱤᱫᱤ ᱠᱟᱣᱫᱤᱧᱟ, ᱢᱚᱲᱟ ᱯᱟᱫᱟ ᱨᱮᱱᱟᱜ ᱠᱟᱱᱟ ᱥᱮ ᱵᱟᱝ ᱠᱟᱱᱟ? ᱞᱚᱜᱚᱱ ᱞᱟᱹᱭ ᱢᱮ ᱜᱚᱲᱚᱢ᱾ ᱦᱮᱸ? ᱱᱚᱜᱼᱚ ᱱᱚᱝᱠᱟ ᱠᱷᱟᱹᱛᱤᱨ ᱮᱢ ᱠᱟᱭᱫᱟ ᱤᱞᱟᱡᱽ ᱟᱢ ᱩᱱᱟᱹᱜ ᱜᱮ ᱯᱩᱭᱥᱟᱹ ᱛᱮᱢ ᱠᱟᱸᱜᱟᱲ ᱮᱱᱟ, ᱞᱟᱥᱴ ᱨᱮ ᱢᱚᱲᱟ ᱯᱟᱫᱟ ᱨᱮᱱᱟᱜ ᱤᱫᱤ ᱠᱟᱛᱮ 10 ᱵᱟᱝ, ᱠᱳᱴᱤ ᱴᱟᱠᱟ ᱨᱮ ᱦᱟᱺᱰᱤ ᱢᱮ᱾ ᱚᱱᱠᱟ ᱠᱟᱛᱷᱟ ᱫᱚ ᱵᱟᱝ᱾ ᱦᱮᱸ? ᱚᱱᱠᱟ ᱠᱟᱛᱷᱟ ᱫᱚ ᱵᱟᱝ᱾ ᱥᱟᱹᱨᱤ, ᱟᱞᱚᱯᱮ ᱫᱟᱞ ᱵᱟᱲᱟᱭᱤᱧᱟ, ᱥᱟᱹᱨᱤ ᱠᱟᱛᱷᱟᱧ ᱞᱟᱹᱭᱟᱯᱮ ᱠᱟᱱᱟ᱾ ᱦᱮᱸ᱾ ᱪᱮᱫ? ᱚᱱᱟ ᱯᱟᱨᱠᱚᱢ ᱫᱚ, ᱚᱱᱟ ᱢᱟᱫ ᱵᱟᱹᱭᱦᱟᱹᱲ, ᱩᱱᱤ ᱞᱮᱫᱽᱨᱟ ᱦᱟᱲᱟᱢ ᱠᱚ ᱨᱟᱯᱟᱜ ᱞᱮᱫᱮ ᱫᱚ, ᱚᱱᱟ᱾ ᱡᱚᱛᱚᱱᱟᱜ ᱜᱮ ᱵᱟᱲᱟᱭ ᱠᱟᱱᱟ᱾ ᱱᱚᱣᱟ ᱥᱟᱹᱲᱤ ᱠᱟᱱᱟ, ᱱᱤᱭᱟᱹ᱾ ᱚᱱᱟ᱾ ᱦᱳᱭ᱾ ᱚᱱᱟ ᱫᱚ, ᱚᱱᱟ ᱠᱟᱢᱟᱨ ᱴᱚᱞᱟ, ᱩᱱᱤ ᱢᱤᱫᱴᱟᱝ, ᱩᱱᱤ ᱜᱚᱲᱚᱢ ᱵᱩᱰᱷᱤ ᱦᱚᱲᱮ ᱦᱩᱭᱩᱜᱼᱟᱭ, ᱩᱱᱤ ᱜᱚᱡ ᱞᱮᱱᱟᱭ, ᱩᱱᱤᱭᱟᱜ ᱥᱟᱹᱲᱤ ᱠᱟᱱᱟ᱾ ᱢᱟᱱᱮ ᱩᱱᱤ ᱫᱚ ᱪᱟᱹᱠᱨᱤ ᱞᱮᱫᱼᱟᱭ᱾ ᱦᱳᱭ, ᱪᱟᱹᱠᱨᱤ ᱞᱮᱫᱼᱟᱭ᱾ ᱦᱟᱱᱟ ᱥᱟᱭᱟ ᱫᱚ ᱚᱠᱚᱭ ᱤᱧ ᱮᱢ ᱠᱟᱣᱫᱤᱧ ᱫᱚ? ᱦᱮᱸ? ᱚᱱᱟ ᱫᱚ, ᱚᱱᱟ ᱦᱚᱸ ᱚᱠᱚᱭᱟᱜ ᱠᱟᱱᱟ ᱫᱚ? ᱚᱱᱟ ᱫᱚ ᱛᱟᱞᱮ ᱰᱤᱦᱤ ᱨᱤᱱᱤᱡ ᱩᱱᱤ ᱛᱷᱩᱝᱞᱤ ᱵᱩᱰᱷᱤ᱾ ᱮᱱᱟ᱾ ᱮ ᱜᱚᱲᱚᱢ, ᱩᱱᱤ ᱜᱮ ᱪᱮᱛᱟ ᱤᱡ ᱨᱮ ᱡᱤᱠᱤᱭᱟᱛᱮ ᱜᱚᱡ ᱞᱮᱱᱟᱭ᱾ ᱪᱤ, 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 ᱪᱤ᱾ ᱦᱳᱭ᱾ ᱟᱢ ᱫᱚ ᱱᱚᱝᱠᱟ ᱯᱟᱨᱠᱟ ᱫᱚ ᱵᱮᱱᱟ, ᱯᱩᱭᱥᱟᱹ ᱠᱟᱛᱮ ᱦᱟᱱᱟ ᱦᱟᱱᱟ ᱵᱚᱞᱮ᱾ ᱢᱟᱱᱮ ᱚᱱᱟ ᱫᱚ ᱨᱚᱦᱚᱲ ᱪᱟᱵᱟ ᱟᱠᱟᱱᱟ, ᱵᱟᱝ ᱵᱟᱰᱟᱭᱚᱜ ᱨᱚᱦᱚᱲ ᱠᱟᱱᱟ᱾ ᱪᱟᱵᱟ ᱟᱠᱟᱱᱟ, ᱵᱟᱝ ᱵᱟᱰᱟᱭ᱾ ᱡᱚᱸᱫᱽᱨᱟ ᱜᱮᱫᱚ᱾ ᱱᱚᱰᱮ ᱠᱟᱰᱟᱜ ᱢᱮ, ᱫᱟᱞ ᱢᱮ᱾ ᱪᱮᱫ ᱠᱟᱛᱮ? ᱫᱟᱞ ᱢᱮᱭᱟᱞᱮ᱾ ᱞᱟᱜᱟᱱ ᱠᱟᱰᱟᱜ ᱢᱮ᱾ ᱠᱟᱰᱟᱜ ᱢᱮ ᱞᱟᱜᱟᱱ᱾ ᱟᱯᱮ ᱱᱚᱜᱼᱚᱭ ᱱᱤᱭᱟᱹ ᱯᱮ ᱟᱹᱠᱷᱨᱤᱧ ᱦᱚᱴᱚ ᱠᱟᱜ ᱚ, ᱦᱚᱸ, ᱟᱢ ᱛᱟᱭᱚᱢ ᱛᱮᱢ ᱟᱹᱠᱷᱨᱤᱧ᱾ ᱚᱱᱟ ᱵᱚ ᱟᱹᱠᱷᱨᱤᱧᱟ᱾ ᱚᱱᱟ ᱛᱟᱦᱮᱱᱟ᱾ ᱟᱢ ᱯᱟᱹᱨᱤ ᱫᱟᱞ᱾ ᱚᱱᱟ ᱛᱟᱦᱮᱱᱟ, ᱤᱧ ᱫᱚ ᱵᱟᱭ ᱢᱮᱛᱟᱢ ᱠᱟᱹᱱᱟᱹᱧ, ᱱᱚᱣᱟ ᱠᱟᱹᱢᱤ ᱛᱮᱦᱮᱧ ᱠᱷᱚᱱᱟᱜ ᱵᱟᱹᱜᱤ ᱢᱮ, ᱟᱨᱦᱚᱸ ᱯᱚᱴᱚᱢ ᱢᱮ, ᱟᱨᱦᱚᱸ ᱯᱚᱴᱚᱢ ᱢᱮ᱾ ᱯᱚᱴᱚᱢᱚᱜ ᱠᱟᱱᱟ, ᱥᱟᱛᱟᱢ᱾ ᱢᱮᱛᱟᱢ ᱠᱟᱹᱱᱟᱹᱧ, ᱛᱮᱦᱮᱧ ᱠᱷᱚᱱᱟᱜ ᱱᱚᱣᱟ ᱠᱟᱹᱢᱤ ᱵᱟᱹᱜᱤ ᱢᱮ᱾ ᱡᱟᱦᱟᱸᱭ ᱠᱚ ᱦᱚᱨᱚᱜ ᱠᱮᱭᱟ, ᱩᱱᱠᱩ ᱦᱚᱸ ᱨᱟᱵᱮᱨ ᱵᱩᱠᱮ ᱠᱚ ᱪᱮᱫ ᱪᱚ᱾ ᱟᱨ ᱵᱟᱝᱠᱷᱟᱱ᱾ ᱦᱮᱸ, ᱵᱟᱹᱜᱤᱭᱟᱹᱧ, ᱵᱟᱹᱜᱤᱭᱟᱹᱧ ᱱᱚᱣᱟ ᱠᱟᱹᱢᱤ, ᱵᱟᱹᱜᱤ ᱜᱮ, ᱵᱟᱹᱜᱤ ᱜᱮ ᱵᱷᱟᱹᱜᱤᱭᱟ᱾ ᱱᱚᱣᱟ ᱥᱟᱹᱲᱤ ᱠᱚ ᱚᱠᱟ ᱠᱷᱚᱱᱮᱢ ᱟᱹᱜᱩ ᱞᱮᱜᱼᱟ? ᱚᱸᱰᱮ ᱤᱫᱤ ᱦᱚᱴᱚ ᱠᱟᱜ ᱛᱟᱠᱚ ᱢᱮ, ᱦᱟᱯᱮᱧ ᱵᱟᱹᱜᱤ ᱟᱹᱜᱩᱭ ᱞᱮᱜᱮ ᱤᱧ ᱫᱚ᱾ ᱟᱭᱳ ᱱᱟ, ᱟᱢ ᱚᱱᱟ ᱯᱟᱨᱠᱚᱢ ᱠᱚ ᱟᱹᱜᱩ ᱫᱚ ᱚᱠᱟ ᱠᱷᱚᱱᱮᱢ ᱟᱹᱜᱩ ᱠᱟᱜᱼᱟ? ᱚᱱᱟ ᱤᱫᱤ ᱨᱩᱣᱟᱹᱲ ᱠᱟᱜ ᱢᱮ᱾ ᱟᱫᱚ ᱤᱧᱟᱹᱜ ᱢᱤᱫᱴᱮᱱ ᱠᱩᱠᱢᱩ ᱛᱟᱦᱮᱸ ᱠᱟᱱᱟ᱾ ᱪᱮᱫ ᱠᱩᱠᱢᱩ ᱛᱟᱦᱮᱸ ᱠᱟᱱᱟ? ᱡᱷᱚᱛᱚ ᱦᱚᱲ ᱜᱮ ᱦᱟᱴ ᱵᱟᱡᱟᱨ ᱨᱮᱱ ᱵᱮᱯᱟᱨᱤ ᱠᱚ ᱥᱟᱡᱟᱜ ᱠᱟᱱᱟ᱾ ᱦᱮᱸ᱾ ᱟᱫᱚ ᱤᱧ ᱦᱚᱧ ᱟᱥᱟ ᱞᱮᱜᱼᱟ, ᱤᱧ ᱪᱤᱠᱟᱹᱛᱤᱧ ᱥᱟᱡᱟᱜᱼᱟ ᱢᱟᱲ ᱜᱷᱟᱹᱴᱤ ᱨᱤᱱᱤᱡ ᱵᱮᱯᱟᱨᱤ᱾